ᱥᱟᱱᱟᱢ ᱠᱚ ᱛᱟᱞᱟᱨᱮ ᱡᱚᱦᱟᱨ᱾ ᱟᱯᱮ ᱯᱮ ᱧᱮᱞᱮᱫᱼᱟ ᱟᱵᱚᱣᱟᱜ ᱥᱟᱨᱱᱟ ᱢᱤᱰᱤᱭᱟ ᱟᱨ ᱟᱹᱞᱤᱧ ᱢᱟᱹᱱ ᱵᱟᱹᱨᱭᱟᱹᱲ ᱦᱮᱢᱵᱨᱚᱢ᱾ ᱟᱹᱞᱤᱧ ᱛᱮᱦᱮᱧ ᱟᱵᱚ ᱥᱮᱴᱮᱨ ᱢᱮᱱᱟᱜ ᱟᱠᱟᱫ ᱵᱚᱱᱟ ᱱᱚᱰᱮ, ᱡᱟᱦᱟᱸ ᱱᱚᱜᱼᱚᱭ ᱱᱤᱛᱚᱜ ᱟᱵᱚᱣᱟᱜ ᱥᱳᱥᱟᱞ ᱢᱤᱰᱤᱭᱟ ᱡᱟᱜᱟᱛ ᱨᱮ ᱡᱟᱦᱟᱸ ᱠᱚᱱᱴᱨᱳᱵᱷᱟᱨᱥᱤ ᱢᱤᱫᱴᱟᱝ ᱛᱤᱸᱜᱩ ᱨᱟᱠᱟᱵ ᱟᱠᱟᱱᱟ, ᱡᱟᱦᱟᱸ ᱫᱚ ᱱᱚᱣᱟ ᱡᱟᱛᱨᱟ ᱥᱚᱢᱚᱥᱥᱟ ᱤᱫᱤ ᱠᱟᱛᱮᱫ, ᱡᱮ ᱡᱟᱛᱨᱟ ᱛᱮᱦᱮᱧ ᱥᱟᱶᱛᱟ ᱨᱮ ᱩᱪᱤᱛ ᱵᱟᱝᱟ, ᱪᱮ ᱱᱚᱣᱟ ᱢᱤᱫᱴᱟᱝ ᱟᱵᱚᱨᱮᱱ ᱱᱟᱜᱟᱢ ᱪᱮ ᱟᱜᱟᱢ ᱨᱮᱱ ᱯᱤᱲᱦᱤ ᱠᱚᱣᱟᱜ ᱢᱤᱫᱴᱟᱝ ᱵᱟᱹᱲᱤᱡ ᱢᱤᱫᱴᱟᱝ ᱵᱷᱟᱵᱽᱱᱟᱭ ᱥᱟᱯᱲᱟᱣ ᱥᱟᱹᱜᱩᱱᱮᱜᱼᱟ᱾ ᱥᱟᱞᱟᱜ ᱛᱮ ᱟᱨ ᱢᱤᱫᱴᱟᱝ ᱡᱟᱛᱨᱟ, ᱡᱟᱦᱟᱸ ᱞᱤᱴᱟᱹ ᱜᱚᱸᱥᱟᱭ ᱚᱯᱮᱨᱟ ᱡᱚᱛᱚ ᱦᱚᱲ ᱜᱮᱵᱚᱱ ᱵᱟᱰᱟᱭ ᱟᱠᱟᱫᱼᱟ, ᱱᱩᱭ ᱡᱟᱦᱟᱸ ᱡᱮ ᱩᱱᱤ ᱢᱤᱫᱴᱤᱡ ᱨᱤᱯᱳᱨᱴᱟᱨᱥ, ᱫᱟ ᱦᱩᱞ ᱱᱤᱭᱩᱡᱽ ᱨᱤᱱᱤᱡ ᱨᱤᱯᱳᱨᱴᱟᱨ ᱪᱮᱛᱟᱱ ᱨᱮ ᱡᱟᱦᱟᱸ ᱫᱟᱯᱟᱞ ᱦᱟᱢᱞᱟ, ᱱᱚᱝᱠᱟᱱᱟᱜ ᱫᱟᱞ ᱟᱠᱟᱫᱮᱭᱟ ᱠᱚ, ᱟᱡᱟᱜ ᱢᱳᱵᱟᱭᱤᱞ ᱠᱚ ᱨᱮᱡ ᱟᱠᱟᱫᱮᱭᱟ, ᱱᱚᱣᱟ ᱞᱮᱠᱟᱱᱟᱜ ᱡᱟᱦᱟᱸ ᱟᱨᱳᱯ ᱛᱮᱦᱮᱧ ᱧᱮᱞ ᱧᱟᱢᱚᱜ ᱠᱟᱱᱟ᱾ ᱟᱨ ᱱᱚᱣᱟ ᱠᱚ ᱤᱫᱤ ᱠᱟᱛᱮ ᱛᱮᱦᱮᱧ ᱱᱚᱣᱟ ᱠᱷᱚᱵᱚᱨ ᱥᱳᱥᱟᱞ ᱢᱤᱰᱤᱭᱟ ᱛᱟᱞᱟᱨᱮ ᱱᱚᱣᱟ ᱟᱹᱰᱤ ᱟᱭᱢᱟ ᱜᱩᱨᱞᱟᱹᱜ ᱠᱟᱱᱟ᱾ ᱛᱚ ᱱᱚᱣᱟ ᱠᱚᱨᱮᱱᱟᱜ ᱥᱟᱹᱨᱤ ᱥᱚᱛ ᱪᱮᱫ ᱠᱟᱱᱟ? ᱩᱱ ᱚᱠᱛᱚ ᱢᱟ ᱡᱟᱦᱟᱸ ᱱᱤᱭᱩᱡᱽ ᱪᱮ ᱢᱤᱰᱤᱭᱟ ᱢᱟᱫᱽᱫᱷᱚᱢ ᱛᱮ ᱡᱟᱦᱟᱸ ᱵᱚᱱ ᱵᱟᱰᱟᱭ ᱟᱠᱟᱫᱼᱟ, ᱟᱵᱚ ᱞᱤᱴᱟᱹ ᱜᱚᱸᱥᱟᱭ ᱚᱯᱮᱨᱟ ᱯᱟᱦᱴᱟ ᱨᱮᱱ ᱡᱟᱦᱟᱸ ᱱᱚᱰᱮ ᱠᱟᱹᱢᱤᱭᱟᱹ ᱠᱩᱢᱩᱴ ᱟᱨ ᱵᱟᱝᱢᱟ ᱚᱨᱜᱟᱱᱟᱭᱡᱮᱥᱚᱱ ᱟᱹᱭᱩᱨᱤᱭᱟᱹ ᱠᱚ, ᱱᱩᱠᱩᱣᱟᱜ ᱡᱟᱦᱟᱱᱟᱜ ᱨᱟᱭ ᱟᱵᱚ ᱵᱟᱝᱵᱚᱱ ᱵᱟᱰᱟᱭ ᱛᱤᱭᱳᱜ ᱟᱠᱟᱫᱼᱟ, ᱮᱠᱪᱩᱭᱮᱞᱤ ᱢᱟᱢᱞᱟ ᱪᱮᱫ ᱛᱟᱦᱮᱸ ᱠᱟᱱᱟ, ᱪᱮᱫᱟᱜ ᱱᱚᱝᱠᱟᱱ ᱜᱷᱚᱴᱚᱱ ᱥᱟᱢᱱᱟ ᱛᱮ ᱦᱮᱡ ᱟᱠᱟᱱᱟ᱾ ᱟᱨ ᱱᱚᱣᱟ ᱠᱚ ᱵᱟᱵᱚᱫ ᱛᱮᱜᱮ ᱛᱮᱦᱮᱧ ᱟᱵᱚ ᱵᱟᱰᱟᱭ ᱛᱚᱞᱟᱥ ᱞᱟᱹᱜᱤᱫ ᱟᱵᱚ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱛᱮᱦᱮᱧ ᱟᱵᱚ ᱱᱚᱰᱮ ᱟᱹᱞᱤᱧ ᱯᱟᱹᱪᱷᱞᱟᱹ ᱨᱮ ᱪᱮ ᱵᱟᱝ ᱡᱟᱦᱟᱸ ᱨᱮᱞᱤᱧ ᱛᱤᱸᱜᱩ ᱟᱠᱟᱱᱟ, ᱱᱚᱣᱟ ᱫᱚ ᱟᱵᱚ ᱞᱤᱴᱟᱹ ᱜᱚᱸᱥᱟᱭ ᱚᱯᱮᱨᱟ ᱨᱮᱱᱟᱜ ᱢᱩᱬᱩᱫ ᱟᱹᱢᱟᱹᱞᱤ ᱚᱯᱷᱤᱥ ᱠᱟᱱ ᱛᱟᱵᱚᱱᱟ᱾ ᱱᱚᱰᱮ ᱟᱵᱚᱨᱮᱱ ᱢᱮᱱ ᱜᱟᱱᱚᱜᱼᱟ ᱢᱮᱱᱮᱡᱚᱨ ᱟᱨ ᱵᱟᱝᱢᱟ ᱮᱰᱤᱴᱚᱨ ᱪᱮ ᱟᱵᱚᱨᱮᱱ ᱨᱟᱭᱴᱚᱨ ᱱᱩᱠᱩ ᱠᱚ ᱢᱮᱱᱟᱜ ᱟᱠᱟᱫ ᱠᱚᱣᱟ᱾ ᱱᱚᱰᱮ ᱠᱷᱚᱱ ᱵᱚᱱ ᱵᱟᱰᱟᱭᱟ ᱡᱮ ᱮᱠᱪᱩᱭᱮᱞᱤ ᱢᱟᱢᱞᱟ ᱪᱮᱫ ᱠᱟᱱᱟ᱾ ᱱᱚᱣᱟ ᱠᱚ ᱤᱫᱤ ᱠᱟᱛᱮᱫ ᱜᱮ ᱱᱤᱛᱚᱜ ᱟᱹᱰᱤ ᱩᱥᱟᱹᱨᱟ ᱟᱵᱚ ᱵᱚᱱ ᱧᱟᱯᱟᱢ ᱠᱚᱣᱟ ᱞᱤᱴᱟᱹ ᱜᱚᱸᱥᱟᱭ ᱚᱯᱮᱨᱟ ᱨᱤᱱ ᱟᱵᱚᱨᱮᱱ ᱜᱟᱹᱠᱷᱩᱲᱤᱭᱟᱹ ᱜᱚᱢᱠᱮ ᱠᱚ, ᱟᱨ ᱩᱱᱠᱩ ᱛᱩᱞᱩᱡ ᱜᱟᱞᱢᱟᱨᱟᱣ ᱠᱟᱛᱮᱫ ᱱᱚᱣᱟ ᱜᱷᱚᱴᱚᱱ ᱤᱫᱤ ᱠᱟᱛᱮᱫ ᱥᱟᱹᱨᱤ ᱥᱚᱛ ᱪᱮᱫ ᱠᱟᱱᱟ, ᱱᱚᱣᱟ ᱛᱮᱦᱮᱧ ᱥᱟᱱᱟᱢ ᱫᱤᱥᱚᱢ ᱛᱟᱞᱟ ᱨᱮᱵᱚᱱ ᱨᱟᱲᱟ ᱥᱚᱫᱚᱨᱮᱜᱼᱟ᱾ ᱥᱟᱶᱛᱟ ᱥᱩᱥᱟᱹᱨ ᱥᱟᱱᱛᱟᱲ ᱥᱟᱱᱛᱟᱲ ᱫᱮᱵᱫᱟᱥ ᱠᱟᱛᱷᱟ ᱨᱮᱱᱟᱜ ᱪᱮᱫ ᱦᱚᱸ ᱵᱟᱹᱱᱩᱜ ᱛᱟᱢᱟ ᱟᱢᱟᱜ᱾ ᱚᱱᱠᱟᱱᱟᱜ ᱣᱟᱨᱰ ᱤᱭᱩᱡᱽ ᱵᱤᱱ, ᱡᱟᱛᱮ ᱢᱟᱱᱮ ᱚᱱᱟ ᱣᱟᱨᱰ ᱟᱹᱵᱤᱱ ᱴᱷᱮᱱ ᱵᱚᱞᱚᱱ ᱢᱟ, ᱚᱱᱟ ᱛᱮᱞᱟ ᱞᱤᱧ ᱮᱢ ᱫᱟᱲᱮᱭᱟᱜ ᱢᱟ᱾ ᱚᱠᱟᱴᱟᱜ ᱥᱟᱶᱛᱟ ᱥᱚᱢᱟᱡᱽ ᱨᱮᱱᱟᱜ ᱵᱟᱹᱲᱤᱡ ᱫᱟᱭ? ᱴᱷᱤᱠ ᱜᱮᱭᱟ, ᱴᱷᱤᱠ ᱜᱮᱭᱟ᱾ ᱥᱟᱨᱦᱟᱣ ᱠᱟᱛᱷᱟ ᱠᱟᱱᱟ, ᱪᱚᱞᱚ ᱟᱹᱵᱤᱱ ᱦᱚᱸ ᱢᱤᱫᱴᱮᱱ ᱱᱚᱣᱟ ᱵᱤᱱ ᱤᱭᱟᱹᱭᱟ᱾ ᱥᱟᱱᱟᱢ ᱠᱚ ᱡᱚᱦᱟᱨ᱾ ᱱᱚᱜᱼᱚᱭ ᱟᱯᱮ ᱯᱮ ᱧᱮᱞᱮᱫ ᱜᱮ ᱛᱟᱵᱚᱱᱟ, ᱮᱱᱟᱝ ᱞᱟᱦᱟ ᱠᱷᱚᱱ ᱜᱮᱵᱚᱱ ᱞᱟᱹᱭᱮᱫ ᱛᱟᱦᱮᱱ ᱡᱮ ᱱᱚᱜᱼᱚᱭ ᱡᱟᱦᱟᱸ ᱱᱤᱛᱚᱜ ᱥᱳᱥᱟᱞ ᱢᱤᱰᱤᱭᱟ ᱨᱮ ᱡᱟᱦᱟᱸ ᱵᱟᱝ ᱜᱩᱨᱞᱟᱹᱜ ᱠᱟᱱᱟ, ᱠᱚᱱᱴᱨᱳᱵᱷᱟᱨᱥᱤ ᱢᱤᱫᱴᱟᱝ ᱠᱟᱛᱷᱟ, ᱱᱮᱭᱟᱣ ᱛᱟᱯᱟᱢ ᱨᱮᱱᱟᱜ ᱢᱟᱢᱞᱟ, ᱨᱤᱯᱳᱨᱴᱟᱨ ᱪᱮᱛᱟᱱ ᱨᱮ ᱦᱟᱢᱞᱟ ᱨᱮᱱᱟᱜ ᱠᱟᱛᱷᱟ, ᱚᱱᱟ ᱦᱚᱸ ᱟᱨ ᱮᱴᱟᱜ ᱦᱚᱲ ᱯᱟᱦᱴᱟ ᱠᱷᱚᱱ ᱫᱚ ᱵᱟᱝᱟ, ᱟᱢ ᱤᱱᱥᱟᱱ ᱥᱮ ᱟᱢ ᱟᱫᱢᱤ ᱦᱚᱸ ᱵᱟᱝᱟ, ᱟᱵᱚ ᱡᱟᱦᱟᱸ ᱧᱩᱛᱩᱢᱟᱱ ᱥᱚᱝᱜᱚᱴᱷᱚᱱ ᱟᱨ ᱵᱟᱝᱢᱟ ᱧᱩᱛᱩᱢᱟᱱ ᱚᱨᱜᱟᱱᱟᱭᱡᱮᱥᱚᱱ ᱞᱤᱴᱟᱹ ᱜᱚᱸᱥᱟᱭ ᱚᱯᱮᱨᱟ, ᱡᱟᱦᱟᱸᱭ ᱫᱚ ᱵᱷᱟᱨᱚᱛ ᱡᱟᱠᱟᱛ ᱮ ᱦᱩᱞ ᱪᱩᱞ ᱟᱠᱟᱫ ᱡᱟᱛᱨᱟ ᱫᱩᱱᱤᱭᱟᱹ ᱨᱤᱱᱤᱡ ᱢᱤᱫᱴᱟᱝ ᱱᱟᱯᱟᱭ ᱥᱚᱱᱮᱨ ᱟᱨ ᱵᱟᱝᱢᱟ ᱧᱩᱛᱩᱢᱮ ᱠᱟᱢᱟᱣ ᱟᱠᱟᱫ ᱢᱤᱫᱴᱟᱝ ᱜᱟᱶᱛᱟ ᱠᱟᱱᱟ᱾ ᱛᱮᱦᱮᱧ ᱱᱚᱝᱠᱟᱱ ᱜᱟᱶᱛᱟ ᱪᱮᱛᱟᱱ ᱨᱮ ᱱᱚᱝᱠᱟᱱ ᱢᱤᱫᱴᱟᱝ ᱚᱵᱷᱤᱡᱳᱜᱽ ᱦᱤᱡᱩᱜ ᱠᱟᱱᱟ ᱥᱮ ᱢᱤᱫᱴᱟᱝ ᱟᱨᱳᱯ ᱦᱤᱡᱩᱜ ᱠᱟᱱᱟ ᱡᱮ ᱞᱤᱴᱟᱹ ᱜᱚᱸᱥᱟᱭ ᱚᱯᱮᱨᱟ ᱫᱚᱭ ᱜᱩᱱᱰᱟ ᱠᱟᱱᱟ, ᱜᱩᱱᱰᱟᱜᱟᱨᱫᱤᱭ ᱠᱟᱹᱢᱤ ᱠᱟᱱᱟ, ᱨᱤᱯᱳᱨᱴᱚᱨ ᱪᱮᱛᱟᱱ ᱨᱮ ᱛᱤ ᱦᱟᱢᱞᱟ ᱟᱠᱟᱫᱼᱟ, ᱛᱤ ᱨᱟᱠᱟᱵ ᱟᱠᱟᱫᱼᱟ᱾ ᱟᱫᱚ ᱱᱚᱣᱟ ᱠᱚ ᱵᱟᱵᱚᱫ ᱛᱮᱜᱮ ᱛᱮᱦᱮᱧ ᱠᱟᱛᱷᱟᱜ ᱟᱵᱚᱱ᱾ ᱟᱵᱚ ᱥᱟᱞᱟᱜ ᱛᱮ ᱢᱮᱱᱟᱜ ᱠᱤᱱᱟ ᱞᱤᱴᱟᱹ ᱜᱚᱸᱥᱟᱭ ᱚᱯᱮᱨᱟ ᱨᱤᱱ ᱢᱮᱱᱮᱡᱟᱨ ᱜᱚᱢᱠᱮ, ᱟᱨ ᱩᱱᱠᱤᱱᱟᱜ ᱩᱯᱨᱩᱢ ᱦᱚᱸᱵᱚᱱ ᱤᱫᱤᱭᱟ᱾ ᱜᱚᱢᱠᱮ, ᱟᱹᱵᱤᱱ ᱟᱵᱚ ᱱᱚᱣᱟ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱡᱚᱦᱟᱨ ᱜᱮ᱾ ᱟᱫᱚ ᱢᱟᱥᱮ ᱟᱹᱵᱤᱱᱟᱜ ᱩᱯᱨᱩᱢ ᱠᱟᱹᱡ ᱠᱷᱟᱴᱚ ᱢᱟᱪᱷᱟᱛᱮ ᱟᱵᱚᱨᱮᱱ ᱥᱟᱱᱟᱢ ᱫᱩᱞᱟᱹᱲᱤᱭᱟᱹ ᱧᱮᱧᱮᱞᱤᱭᱟᱹ ᱵᱚᱭᱦᱟ ᱢᱤᱥᱨᱟ ᱠᱚ ᱞᱟᱹᱭ ᱥᱚᱫᱚᱨ ᱟᱠᱚ ᱵᱤᱱ᱾ ᱡᱚᱦᱟᱨ ᱜᱮ᱾ ᱟᱹᱞᱤᱧ ᱜᱮ ᱞᱤᱴᱟᱹ ᱜᱚᱸᱥᱟᱭ ᱚᱯᱮᱨᱟ ᱨᱤᱱᱤᱡ ᱢᱮᱱᱮᱡᱟᱨ ᱞᱚᱪᱷᱢᱚᱱ ᱦᱮᱢᱵᱨᱚᱢ᱾ ᱟᱹᱰᱤ ᱱᱟᱯᱟᱭ᱾ ᱟᱫᱚ ᱜᱚᱢᱠᱮ, ᱠᱟᱛᱷᱟ ᱱᱚᱝᱠᱟ ᱠᱟᱱᱟ ᱡᱮ ᱛᱮᱦᱮᱧ ᱡᱟᱦᱟᱸ ᱱᱚᱰᱮ ᱡᱟᱦᱟᱸ ᱠᱟᱛᱷᱟ ᱨᱟᱯᱟᱪᱟᱜ ᱞᱮᱠᱟᱱᱟᱜ ᱢᱤᱫᱴᱟᱝ ᱢᱚᱦᱚᱞ ᱛᱤᱸᱜᱩ ᱨᱟᱠᱟᱵ ᱟᱠᱟᱱᱟ, ᱡᱮ ᱞᱤᱴᱟᱹ ᱜᱚᱸᱥᱟᱭ ᱚᱯᱮᱨᱟ ᱡᱟᱦᱟᱸ ᱵᱮᱝᱜᱚᱞ ᱨᱮᱱᱟᱝ ᱢᱤᱫᱴᱟᱝ ᱡᱟᱦᱟᱸ ᱴᱷᱟᱶ ᱛᱟᱦᱮᱸ ᱠᱟᱱᱟ, ᱯᱚᱪᱷᱤᱢ ᱵᱟᱝᱜᱟᱞ ᱨᱮᱱᱟᱝ ᱡᱟᱦᱟᱸ ᱫᱚ ᱯᱚᱪᱷᱤᱢ ᱵᱚᱨᱫᱷᱚᱢᱟᱱ ᱡᱤᱞᱟᱹ ᱨᱮ ᱡᱟᱦᱟᱸ ᱢᱤᱫ ᱦᱚᱞᱟ ᱢᱟᱦᱱᱫᱮᱨ ᱯᱮ ᱪᱟᱞᱟᱣᱟ ᱡᱟᱛᱨᱟ ᱩᱫᱩᱜ ᱞᱟᱹᱜᱤᱫ, ᱯᱟᱱᱰᱮᱵᱥᱚᱨ ᱛᱷᱟᱱᱟ ᱨᱮ, ᱯᱟᱱᱰᱮᱵᱥᱚᱨ ᱛᱷᱟᱱᱟ ᱵᱷᱤᱛᱤᱨ ᱨᱮ ᱠᱷᱚᱴᱟᱰᱤ ᱟᱹᱛᱩ ᱨᱮ ᱡᱟᱦᱟᱸ ᱡᱟᱛᱨᱟ ᱩᱫᱩᱜ ᱞᱟᱹᱜᱤᱫ ᱯᱮ ᱥᱮᱱ ᱞᱮᱱ ᱛᱟᱵᱚᱱᱟ, ᱚᱸᱰᱮ ᱟᱯᱮ ᱪᱮᱛᱟᱱ, ᱟᱯᱮ ᱤᱫᱤ ᱠᱟᱛᱮ ᱢᱤᱫᱴᱟᱝ ᱱᱮᱭᱟᱣ ᱛᱟᱯᱟᱢ ᱨᱮᱱᱟᱜ ᱢᱚᱦᱚᱞ ᱧᱮᱞ ᱧᱟᱢᱚᱜ ᱠᱟᱱᱟ, ᱡᱟᱦᱟᱸ ᱪᱮ ᱱᱤᱛᱚᱜ ᱤᱭᱩᱴᱩᱵᱽ, ᱯᱷᱮᱥᱵᱩᱠ, ᱥᱳᱥᱟᱞ ᱢᱤᱰᱤᱭᱟ ᱨᱮ ᱱᱚᱣᱟ ᱠᱟᱛᱷᱟ ᱜᱩᱨᱞᱟᱹᱜ ᱠᱟᱱᱟ᱾ ᱮᱠᱪᱩᱭᱮᱞᱤ ᱱᱚᱣᱟ ᱜᱷᱚᱴᱚᱱ ᱥᱟᱹᱨᱤᱭᱟᱹᱛ ᱪᱮᱫ ᱠᱟᱱᱟ? ᱪᱮᱫ ᱥᱟᱹᱨᱤᱜᱮ ᱟᱯᱮ ᱩᱱᱤ ᱨᱤᱯᱳᱨᱴᱟᱨ ᱪᱮᱛᱟᱱ ᱨᱮ ᱛᱤ ᱯᱮ ᱦᱟᱢᱞᱟ ᱟᱠᱟᱫᱼᱟ? ᱪᱮᱫ ᱮᱠᱪᱩᱭᱮᱞᱤ ᱢᱟᱢᱞᱟ ᱪᱮᱫ ᱪᱮᱠᱟ ᱛᱟᱦᱮᱸ ᱠᱟᱱᱟ? ᱢᱟᱢᱞᱟ ᱫᱚ ᱢᱮᱱ ᱜᱟᱱᱚᱜᱼᱟ ᱟᱹᱰᱤ ᱥᱟᱫᱷᱟᱨᱚᱱ ᱜᱮᱭᱟ᱾ ᱟᱞᱮ ᱫᱚ ᱚᱸᱰᱮ ᱪᱟᱞᱟᱣ ᱞᱮᱱ ᱛᱟᱦᱮᱸᱫ ᱞᱮ ᱱᱚᱣᱟ ᱪᱟᱞᱟᱣᱮᱱ 15 ᱯᱷᱮᱵᱽᱨᱩᱣᱟᱨᱤ 2024 ᱦᱤᱞᱳᱜ ᱠᱷᱚᱴᱴᱟᱰᱤ, ᱟᱨ ᱡᱟᱦᱟᱸ ᱚᱸᱰᱮᱱᱟᱜ ᱡᱟᱦᱟᱸ ᱠᱚᱢᱤᱴᱤ ᱠᱚ ᱛᱟᱦᱮᱸ ᱠᱟᱱᱟ ᱠᱷᱚᱴᱴᱟᱰᱤ ᱟᱹᱫᱤᱵᱟᱹᱥᱤ ᱥᱟᱜᱮᱱ ᱜᱟᱶᱛᱟ ᱠᱞᱟᱵᱽ, ᱚᱱᱟ ᱛᱟᱦᱮᱸ ᱠᱟᱱᱟ, ᱩᱱᱠᱩ ᱢᱟᱫᱽᱫᱷᱚᱢ ᱛᱮ ᱟᱞᱮ ᱫᱚ ᱚᱸᱰᱮ ᱡᱟᱛᱨᱟ ᱩᱫᱩᱜ ᱞᱮ ᱪᱟᱞᱟᱣ ᱞᱮᱱ ᱛᱟᱦᱮᱸ ᱠᱟᱱᱟ᱾ ᱟᱨ ᱡᱟᱛᱨᱟ ᱠᱚᱫᱚ ᱱᱟᱭ ᱜᱮ ᱱᱟᱯᱟᱭ ᱜᱮ, ᱟᱹᱰᱤ ᱱᱟᱯᱟᱭ ᱜᱮ ᱯᱟᱨᱚᱢᱮᱱᱟ᱾ ᱥᱤᱸᱜᱟᱹᱲ ᱵᱮᱲᱟ ᱦᱚᱸ ᱥᱟᱱᱟᱢ ᱫᱚᱨᱥᱚᱠ ᱠᱚᱦᱚᱸ ᱱᱟᱯᱟᱭ ᱠᱚ ᱪᱩᱯᱪᱟᱯ ᱠᱚ ᱛᱟᱦᱮᱸ ᱞᱮᱱᱟ᱾ ᱚᱱᱟ ᱢᱮᱱᱛᱮ ᱚᱱᱟ ᱵᱩᱡᱷᱟᱹᱣ ᱮᱱᱟ ᱡᱟᱛᱨᱟ ᱫᱚ ᱵᱮᱥ ᱜᱮ ᱦᱩᱭ ᱠᱟᱱᱟ, ᱵᱟᱠᱚ ᱦᱟᱞᱞᱟ ᱜᱩᱞᱞᱟᱹ ᱵᱟᱲᱟ ᱟᱠᱟᱫᱼᱟ᱾ ᱟᱨ ᱱᱚᱜᱼᱚᱭ ᱥᱮᱛᱟᱜ ᱵᱮᱲᱟ ᱱᱚᱜᱼᱚᱭ ᱪᱟᱵᱟ ᱠᱟᱛᱮ ᱟᱫᱚ ᱟᱞᱮ ᱠᱚᱦᱚᱸ ᱞᱮ ᱥᱟᱯᱲᱟᱣ ᱥᱟᱹᱛ ᱵᱟᱲᱟ ᱜᱚᱫ ᱠᱟᱱᱟ, ᱡᱚᱢ ᱵᱟᱲᱟ ᱠᱚ ᱦᱩᱭ ᱵᱟᱲᱟ ᱜᱚᱫ ᱠᱟᱱᱟ᱾ ᱟᱫᱚ ᱚᱱᱟ ᱥᱚᱢᱚᱭ ᱨᱮ ᱟᱵᱚᱨᱮᱱ ᱜᱚᱢᱠᱮ ᱜᱮ ᱢᱤᱫᱴᱟᱝ ᱱᱤᱭᱩᱡᱽ ᱨᱤᱯᱳᱨᱴᱟᱨ ᱡᱟᱦᱟᱸ ᱫᱟ ᱦᱩᱞ ᱱᱤᱭᱩᱡᱽ ᱨᱮᱱ ᱜᱚᱢᱠᱮ ᱛᱟᱹᱠᱤᱱ ᱦᱚᱴᱟᱛ ᱜᱮᱠᱤᱱ ᱥᱮᱴᱮᱨ ᱜᱚᱫ ᱮᱱᱟ᱾ ᱟᱹᱞᱤᱧ ᱦᱚᱸ ᱤᱱᱟᱹ ᱵᱟᱥ ᱜᱟᱹᱰᱤ ᱞᱤᱧ ᱛᱟᱦᱮᱸ ᱞᱮᱱᱟ, ᱵᱟᱥ ᱜᱟᱹᱰᱤ ᱥᱟᱯᱲᱟᱣ ᱠᱟᱛᱮ ᱟᱫᱚ ᱡᱟᱭᱦᱳᱠ, ᱡᱚᱠᱷᱚᱱ ᱩᱱᱠᱤᱱ ᱦᱚᱸ ᱥᱮᱴᱮᱨ ᱩᱛᱟᱹᱨ ᱟᱠᱟᱱ ᱠᱤᱱ, ᱟᱨᱠᱤ ᱠᱩᱠᱞᱤ ᱠᱚ ᱫᱚᱦᱚᱭᱮᱫᱼᱟ, ᱟᱹᱞᱤᱧ ᱦᱚᱸ ᱠᱩᱠᱞᱤ ᱛᱟᱞᱟ ᱨᱮᱜᱮ ᱞᱤᱧ ᱥᱮᱴᱮᱨᱮᱱ ᱜᱮᱭᱟ᱾ ᱛᱟ ᱵᱩᱜᱤ ᱵᱟᱹᱲᱤᱡ ᱟᱹᱰᱤ ᱠᱤᱪᱷᱩ ᱜᱮ ᱱᱟᱯᱟᱭ ᱜᱮ ᱜᱟᱯᱟᱞᱢᱟᱨᱟᱣ ᱤᱫᱤᱭᱮᱱᱟ᱾ ᱟᱹᱠᱤᱱ ᱫᱚ ᱚᱱᱠᱟ ᱫᱚ ᱟᱹᱵᱤᱱ ᱴᱷᱮᱱ ᱪᱮᱫ ᱠᱩᱠᱞᱤ ᱠᱤᱱ ᱥᱟᱢᱱᱟᱭᱮᱫ ᱛᱟᱦᱮᱸᱫ? ᱠᱩᱠᱞᱤ ᱫᱚ ᱵᱮᱥᱤ ᱠᱟᱛᱮ ᱠᱤᱱ ᱥᱟᱢᱱᱟᱭᱮᱫᱟ ᱡᱮ ᱡᱟᱛᱨᱟ ᱪᱮᱫᱟᱜ ᱵᱤᱱ ᱦᱮᱡ ᱟᱠᱟᱱᱟ, ᱡᱟᱛᱨᱟ ᱩᱫᱩᱜ ᱪᱮᱫᱟᱜ ᱵᱤᱱ ᱦᱮᱡ ᱟᱠᱟᱱᱟ, ᱟᱨ ᱱᱚᱣᱟ ᱡᱟᱛᱨᱟ ᱫᱟᱨᱟᱭ ᱛᱮ ᱟᱹᱵᱤᱱ ᱥᱚᱢᱟᱡᱽ ᱥᱟᱶᱛᱟ ᱛᱟᱞᱟᱨᱮ ᱪᱮᱫ ᱢᱮᱥᱮᱡᱽ ᱮᱢ ᱥᱟᱱᱟᱭᱮᱫ ᱵᱤᱱᱟ, ᱪᱮ ᱡᱟᱛᱨᱟ ᱤᱫᱤ ᱠᱟᱛᱮ ᱟᱹᱵᱤᱱ ᱱᱚᱣᱟ ᱥᱟᱱᱛᱟᱲ ᱥᱚᱢᱟᱡᱽ ᱪᱤᱠᱟᱹᱛᱮ ᱨᱚᱯᱷᱟ ᱥᱟᱱᱟᱭᱮᱫ ᱵᱤᱱᱟ? ᱤᱱᱟᱹᱜᱮ ᱠᱟᱛᱷᱟ ᱦᱩᱭ ᱠᱟᱱᱟ᱾ ᱠᱩᱠᱞᱤ ᱢᱟ ᱡᱚᱛᱷᱟᱛ ᱜᱮᱭᱟ, ᱛᱚ ᱱᱮᱭᱟᱣ ᱛᱟᱯᱟᱢ ᱨᱮᱱᱟᱜ ᱪᱤᱠᱟᱹᱛᱮ ᱠᱟᱛᱷᱟ ᱨᱟᱠᱟᱵ ᱮᱱᱟ? ᱭᱟ, ᱵᱟᱝᱢᱟ ᱜᱚᱢᱠᱮ, ᱡᱟᱛᱨᱟ ᱤᱫᱤ ᱠᱟᱛᱮ ᱟᱹᱵᱤᱱ ᱥᱚᱢᱟᱡᱽ ᱥᱟᱶᱛᱟ ᱛᱤᱱᱟᱹᱜ ᱵᱤᱱ ᱞᱟᱦᱟᱱᱛᱤᱭᱮᱫᱼᱟ? ᱡᱮ ᱜᱤᱫᱽᱨᱟᱹ ᱠᱚᱣᱟᱜ, ᱱᱚᱣᱟ ᱠᱚ ᱢᱮᱛᱟᱜ ᱞᱤᱧᱟ, ᱜᱤᱫᱽᱨᱟᱹ ᱠᱚᱣᱟᱜ ᱵᱷᱚᱵᱤᱥᱥᱚᱛ ᱵᱤᱱ ᱨᱟᱹᱯᱩᱫᱮᱜᱼᱟ᱾ ᱯᱚᱥᱪᱤᱢ ᱵᱟᱝᱞᱟ ᱨᱮ ᱦᱮᱡ ᱠᱟᱛᱮ ᱟᱹᱞᱤᱧ ᱜᱤᱫᱽᱨᱟᱹ ᱠᱚᱣᱟᱜ ᱡᱚᱛᱚ ᱢᱟᱱᱮ ᱱᱩᱠᱩᱣᱟᱜ ᱟᱜᱟᱢ ᱵᱤᱱ ᱵᱟᱹᱲᱤᱡ ᱠᱟᱜ ᱠᱟᱱ ᱛᱟᱠᱚᱣᱟ᱾ ᱟᱫᱚ ᱟᱹᱞᱤᱧ ᱦᱚᱸ ᱚᱱᱟ ᱛᱟᱞᱟ ᱞᱤᱧ ᱢᱮᱛᱟ ᱫᱮᱭᱟ, ᱜᱚᱢᱠᱮ, ᱱᱚᱣᱟ ᱠᱚᱫᱚ ᱟᱹᱞᱤᱧ ᱩᱱᱟᱹᱜ ᱠᱤᱪᱷᱩ ᱫᱚ ᱵᱟᱹᱞᱤᱧ ᱵᱟᱲᱟᱭ ᱠᱟᱫᱟ, ᱡᱟ ᱠᱤᱪᱷᱩ ᱡᱟᱛᱨᱟ ᱠᱚᱢᱤᱴᱤ ᱠᱚ ᱟᱹᱜᱩ ᱟᱠᱟᱫ ᱞᱤᱧᱟ, ᱵᱮᱥ ᱟᱹᱞᱤᱧ ᱡᱟᱛᱨᱟ ᱩᱫᱩᱜ ᱞᱤᱧ ᱦᱮᱡ ᱟᱠᱟᱱᱟ᱾ ᱟᱹᱵᱤᱱᱟᱜ ᱚᱱᱩᱵᱷᱚᱵ ᱪᱮᱫ ᱮ ᱢᱮᱱᱮᱫᱼᱟ? ᱥᱟᱹᱨᱤᱜᱮ ᱞᱤᱴᱟᱹ ᱜᱚᱸᱥᱟᱭ ᱚᱯᱮᱨᱟ ᱡᱟᱛᱨᱟ ᱩᱫᱩᱜ ᱠᱟᱛᱮᱱ ᱱᱟᱣᱟ ᱯᱤᱲᱦᱤ ᱠᱚᱣᱟᱜ ᱵᱷᱚᱵᱤᱥᱥᱚᱛ ᱨᱟᱹᱯᱩᱫᱮᱜᱼᱟ? ᱵᱟᱝ, ᱟᱹᱞᱤᱧ ᱱᱚᱣᱟ ᱫᱚ ᱠᱤᱪᱷᱩ ᱨᱮᱦᱚᱸ ᱵᱟᱹᱞᱤᱧ ᱨᱮᱵᱮᱱ ᱠᱟᱱ ᱜᱮᱭᱟ᱾ ᱱᱟᱣᱟ ᱜᱤᱫᱽᱨᱟᱹ ᱠᱚᱣᱟᱜ ᱡᱮ ᱯᱤᱲᱦᱤ ᱨᱟᱹᱯᱩᱫ ᱡᱟᱝ, ᱢᱤᱫᱴᱟᱝ ᱡᱟᱛᱨᱟ ᱩᱫᱩᱜ ᱠᱟᱛᱮ ᱜᱤᱫᱽᱨᱟᱹ ᱠᱚᱣᱟᱜ ᱯᱤᱲᱦᱤ ᱨᱟᱹᱯᱩᱫᱚᱜᱼᱟ, ᱱᱚᱝᱠᱟᱱᱟᱜ ᱩᱭᱦᱟᱹᱨ ᱥᱮ ᱱᱚᱝᱠᱟᱱᱟᱜ ᱢᱮᱱ ᱫᱚ ᱵᱟᱹᱱᱩᱜ ᱟᱠᱟᱫ ᱜᱮᱭᱟ᱾ ᱟᱫᱚ ᱜᱚᱢᱠᱮ, ᱧᱮᱞ ᱵᱤᱱ, ᱚᱱᱟ ᱢᱟ ᱩᱪᱤᱛ ᱠᱟᱛᱷᱟ ᱠᱟᱱ ᱜᱮᱭᱟ᱾ ᱱᱚᱰᱮ ᱛᱮᱦᱮᱧ ᱨᱚᱯᱚᱲ ᱪᱮ ᱠᱩᱯᱩᱞᱤ ᱨᱮᱱᱟᱜ ᱠᱟᱛᱷᱟ ᱥᱩᱢᱩᱝ ᱫᱚ ᱵᱟᱹᱱᱩᱜᱼᱟ᱾ ᱱᱚᱣᱟ ᱛᱟᱞᱟᱨᱮ ᱟᱨ ᱢᱤᱫᱴᱟᱝ ᱢᱟᱢᱞᱟ ᱥᱟᱢᱱᱟ ᱛᱮ ᱦᱮᱡ ᱟᱠᱟᱱᱟ, ᱫᱟᱞ ᱫᱟᱯᱟᱞ ᱨᱮᱱᱟᱝ, ᱢᱳᱵᱟᱭᱤᱞ ᱨᱮᱡ ᱨᱮᱱᱟᱝ, ᱢᱳᱵᱟᱭᱤᱞ ᱛᱟᱣᱟᱜ ᱨᱟᱹᱯᱩᱫ ᱨᱮᱱᱟᱝ, ᱠᱩᱫᱟᱹᱣ ᱠᱩᱫᱟᱹᱣ ᱛᱮ ᱫᱟᱞ ᱨᱮᱱᱟᱝ᱾ ᱥᱟᱞᱟᱜ ᱛᱮ ᱯᱩᱞᱤᱥ ᱠᱚ ᱦᱮᱡ ᱮᱱᱟ᱾ ᱯᱩᱞᱤᱥ ᱦᱮᱡ ᱠᱟᱛᱮᱱ ᱩᱱᱤ ᱨᱤᱯᱳᱨᱴᱚᱨ ᱯᱩᱞᱤᱥ ᱠᱚ ᱚᱣᱟᱨ ᱠᱮᱫᱮᱭᱟ, ᱵᱟᱧᱪᱟᱣ ᱠᱮᱫᱮᱭᱟ ᱠᱚ, ᱵᱟᱠᱷᱟᱱ ᱯᱮ ᱫᱟᱞ ᱜᱚᱡ ᱠᱮᱪᱚᱝ ᱦᱩᱱᱟᱹᱝ᱾ ᱡᱟᱦᱟᱸ ᱡᱮ ᱱᱟᱜ ᱥᱳᱥᱟᱞ ᱢᱤᱰᱤᱭᱟ ᱛᱟᱞᱟ ᱠᱷᱚᱱ ᱠᱷᱚᱵᱚᱨ ᱡᱟᱦᱟᱸ ᱟᱵᱚ ᱵᱚᱱ ᱦᱟᱞᱟᱝ ᱟᱠᱟᱫᱼᱟ, ᱚᱱᱟᱜᱮ ᱟᱹᱵᱤᱱ ᱴᱷᱮᱱ ᱞᱤᱧ ᱥᱚᱫᱚᱨᱮᱜᱼᱟ᱾ ᱛᱚ ᱫᱟᱞ ᱫᱟᱯᱟᱞ ᱪᱤᱠᱟᱹᱛᱮ ᱮᱦᱚᱵ ᱮᱱᱟ? ᱟᱹᱵᱤᱱ ᱢᱟ ᱨᱤᱯᱳᱨᱴᱚᱨᱮ ᱦᱮᱡ ᱮᱱᱟ, ᱠᱮᱢᱮᱨᱟᱭ ᱡᱚᱥᱮᱫ ᱵᱤᱱᱟ, ᱠᱩᱯᱩᱞᱤ ᱠᱟᱱᱟ ᱵᱤᱱ, ᱨᱚᱯᱚᱲ ᱠᱟᱱᱟ ᱵᱤᱱ, ᱫᱟᱯᱟᱞ ᱠᱟᱛᱷᱟ ᱚᱠᱟ ᱠᱷᱚᱱ ᱦᱮᱡ ᱮᱱᱟ? ᱱᱚᱰᱮ ᱢᱟ ᱱᱟᱦᱟᱜ ᱫᱟᱞ ᱫᱟᱯᱟᱞ ᱠᱟᱛᱷᱟ ᱢᱟ, ᱚᱱᱟ ᱫᱚ ᱮᱠᱢᱟᱛᱨᱚ ᱟᱹᱠᱤᱱᱟᱜ ᱢᱚᱪᱟ ᱟᱲᱟᱝ ᱠᱷᱚᱱ ᱜᱮ ᱦᱮᱡ ᱟᱠᱟᱱᱟ, ᱠᱤᱱᱛᱩ ᱚᱱᱟ ᱫᱟᱞ ᱫᱟᱯᱟᱞ ᱫᱚ ᱚᱠᱟᱴᱟᱜ ᱦᱚᱸ ᱵᱟᱝ ᱦᱩᱭ ᱟᱠᱟᱱᱟ᱾ ᱡᱟᱴᱩᱠᱩ ᱡᱟᱦᱟᱸᱴᱩᱠᱩ ᱱᱚᱜᱼᱚᱭ ᱛᱚᱨᱠᱟ ᱛᱚᱨᱠᱤ ᱠᱟᱛᱷᱟ ᱜᱮ ᱮᱦᱚᱵ ᱟᱠᱟᱱᱟ᱾ ᱟᱨ ᱱᱚᱜᱼᱚᱭ ᱢᱟᱲᱟᱝ ᱫᱚ ᱯᱳᱭᱞᱳ ᱫᱚ ᱱᱟᱯᱟᱭ ᱜᱮᱠᱤᱱ ᱠᱩᱠᱞᱤ ᱫᱚᱦᱚ ᱠᱮᱫᱼᱟ ᱠᱤᱱ, ᱱᱟᱯᱟᱭ ᱜᱮ ᱛᱮᱞᱟ ᱢᱮᱱᱟᱜ ᱮᱢ ᱦᱩᱭᱱᱟ᱾ ᱡᱚᱠᱷᱚᱱ ᱜᱮ ᱱᱚᱜᱼᱚᱭ ᱡᱟᱛᱨᱟ ᱪᱮᱫᱟᱜ ᱯᱮ ᱦᱮᱡ ᱟᱠᱟᱱᱟ? ᱟᱹᱞᱤᱧ ᱚᱸᱰᱮᱞᱤᱧ ᱢᱮᱛᱟᱭ ᱠᱟᱱ ᱜᱮᱭᱟ, "ᱵᱟᱝᱟ ᱜᱚᱢᱠᱮ, ᱟᱹᱞᱤᱧ ᱫᱚ ᱡᱟᱛᱨᱟ ᱠᱚᱢᱤᱴᱤ ᱜᱮ ᱟᱹᱜᱩ ᱟᱠᱟᱫ ᱞᱤᱧᱟᱭ, ᱟᱨ ᱱᱚᱣᱟ ᱫᱚ ᱟᱹᱰᱤ ᱫᱤᱱ ᱞᱟᱦᱟ ᱨᱮᱜᱮ ᱮᱜᱽᱨᱤᱢᱮᱱᱴ ᱦᱩᱭ ᱟᱠᱟᱱᱟ, ᱟᱨ ᱩᱱᱤ ᱤᱫᱤ ᱠᱟᱛᱮ ᱜᱮ ᱛᱮᱦᱮᱧ ᱫᱚᱞᱤᱧ ᱦᱮᱡ ᱟᱠᱟᱱᱟ᱾" ᱛᱚ ᱵᱟᱨᱚᱝᱵᱟᱨ ᱩᱱᱠᱤᱱ ᱜᱮ ᱵᱚᱞᱮ, "ᱡᱟᱛᱨᱟ ᱟᱹᱵᱤᱱ ᱪᱮᱫᱟᱜ ᱵᱤᱱ ᱦᱮᱡ ᱟᱠᱟᱱᱟ? ᱟᱹᱵᱤᱱ ᱦᱮᱡ ᱟᱠᱟᱱᱟ, ᱜᱤᱫᱽᱨᱟᱹ ᱱᱚᱜᱼᱚᱭ ᱯᱚᱨᱤᱠᱠᱷᱟ ᱪᱟᱹᱞᱩ ᱟᱠᱟᱱᱟ, ᱜᱤᱫᱽᱨᱟᱹ ᱱᱩᱠᱩᱣᱟᱜ ᱵᱷᱚᱵᱤᱥᱥᱚᱛ ᱵᱤᱱ ᱵᱟᱹᱲᱤᱡ ᱰᱟᱦᱟᱨ ᱛᱮᱵᱤᱱ ᱟᱹᱭᱩᱨᱮᱜᱼᱟ᱾" ᱤᱱᱟᱹ ᱠᱚ ᱠᱟᱛᱷᱟ ᱦᱩᱭᱩᱜ ᱠᱟᱱᱟ᱾ ᱚᱱᱟ ᱥᱟᱶᱛᱮ ᱚᱱᱟ ᱤᱫᱤ ᱠᱟᱛᱮ ᱚᱸᱰᱮ ᱛᱚᱨᱠᱚ ᱠᱟᱹᱴᱤᱡ ᱮᱦᱚᱵ ᱜᱚᱫ ᱮᱱᱟ ᱡᱮ ᱟᱠᱚᱨᱮᱱ ᱜᱚᱢᱠᱮ ᱜᱮ, ᱚᱱᱟ ᱢᱟ ᱱᱟᱜ ᱯᱚᱨᱮᱛᱮ ᱵᱟᱲᱟᱭᱮᱱᱟ ᱡᱮ ᱱᱩᱭ ᱫᱚ ᱢᱟᱱᱮ ᱩᱱᱠᱤᱱ ᱫᱟ ᱱᱤᱭᱩᱡᱽ ᱪᱮᱱᱮᱞ ᱨᱤᱱᱤᱡ ᱢᱤᱫᱴᱮᱱ ᱥᱴᱟᱯ ᱠᱟᱱ ᱜᱮᱭᱟ ᱠᱤᱱ ᱢᱮᱱᱛᱮ᱾ ᱟᱹᱞᱤᱧ ᱜᱤᱫᱽᱨᱟᱹ ᱫᱚ ᱚᱱᱟ ᱠᱚ ᱵᱟᱠᱚ ᱵᱟᱲᱟᱭ ᱫᱟᱲᱮᱭᱟᱜ ᱠᱟᱱᱟ, ᱥᱴᱟᱯ ᱠᱟᱱᱟᱭ ᱥᱮ ᱵᱟᱝ ᱠᱟᱱᱟᱭ, ᱢᱟᱱᱮ ᱠᱩᱲᱤ ᱜᱤᱫᱽᱨᱟᱹ ᱤᱫᱤ ᱥᱮᱫ ᱤᱭᱟᱹ ᱠᱤᱱ ᱛᱩᱞᱟᱹᱣᱮᱫ ᱛᱟᱦᱮᱸᱫ ᱠᱤᱱ, ᱠᱮᱢᱨᱟ ᱠᱤᱱ ᱚᱱ ᱞᱮᱫ ᱛᱟᱦᱮᱸᱫ᱾ ᱚᱱᱟ ᱤᱫᱤ ᱠᱟᱛᱮ ᱠᱩᱲᱤ ᱜᱤᱫᱽᱨᱟᱹ ᱠᱚ ᱦᱚᱨᱚᱵᱚᱨᱚ ᱠᱚ ᱤᱭᱟᱹᱭᱮᱱ ᱛᱮ ᱩᱱᱠᱤᱱ ᱠᱮᱢᱨᱟ ᱥᱮᱫ ᱪᱟᱞᱟᱣ ᱮᱱᱟ ᱠᱤᱱ, ᱥᱮ ᱚᱱᱟ ᱠᱮᱢᱨᱟ ᱨᱮ ᱟᱡᱟᱜ ᱠᱤᱱ ᱩᱭᱦᱟᱹᱨ ᱠᱮᱜᱼᱟ᱾ ᱮᱱᱠᱷᱟᱱ ᱛᱮᱦᱮᱧ ᱦᱩᱭᱩᱜ ᱠᱟᱱᱟ ᱡᱮᱛᱮ ᱵᱮᱲᱮ ᱠᱩᱲᱤ ᱜᱤᱫᱽᱨᱟᱹ ᱥᱮᱫ ᱪᱟᱞᱟᱣ ᱠᱟᱛᱮᱱ ᱠᱮᱢᱨᱟ ᱠᱤᱱ ᱪᱟᱹᱞᱩᱭᱮᱫ ᱛᱟᱦᱮᱸᱱ, ᱩᱱ ᱚᱠᱛᱚ ᱫᱚ ᱠᱩᱲᱤ ᱜᱤᱫᱽᱨᱟᱹ ᱠᱚᱣᱟᱜ ᱢᱚᱦᱚᱞ ᱪᱮᱫ ᱛᱟᱦᱮᱸ ᱠᱟᱱᱟ? ᱚᱠᱟ ᱞᱮᱠᱟ ᱢᱳᱢᱮᱱᱴ ᱨᱮᱠᱚ ᱛᱟᱦᱮᱸ ᱠᱟᱱᱟ? ᱮᱢᱮ ᱠᱩᱲᱤ ᱠᱚᱣᱟᱜ ᱢᱳᱢᱮᱱᱴ ᱫᱚ ᱚᱸᱰᱮ ᱫᱚ ᱱᱟᱦᱟᱜ ᱱᱚᱝᱠᱟ ᱦᱩᱭᱩᱜ ᱠᱟᱱᱟ, ᱠᱩᱲᱤ ᱜᱤᱫᱽᱨᱟᱹ ᱚᱠᱟ ᱚᱵᱚᱥᱛᱷᱟ ᱨᱮ ᱢᱮᱱᱟᱜ ᱟᱠᱟᱫ ᱠᱚᱣᱟ, ᱡᱮᱢᱚᱱ ᱵᱟᱥ ᱵᱷᱤᱛᱤᱨ ᱫᱚ ᱟᱯᱟᱱ ᱟᱹᱯᱤᱱ ᱠᱚ ᱛᱟᱦᱮᱱ ᱜᱮᱭᱟ, ᱚᱠᱟ ᱞᱮᱠᱟ ᱠᱚ ᱜᱤᱛᱤᱡ ᱪᱤᱠᱟᱹ ᱠᱚᱣᱟ ᱵᱟᱝ ᱪᱤᱠᱟᱹ ᱠᱚᱣᱟ᱾ ᱦᱳᱭᱛᱳ ᱟᱹᱞᱤᱧ ᱦᱚᱸ ᱵᱟᱥ ᱵᱷᱤᱛᱤᱨ ᱞᱤᱧ ᱛᱟᱦᱮᱸ ᱞᱮᱱᱟ, ᱟᱹᱞᱤᱧ ᱦᱚᱸ ᱚᱸᱰᱮ ᱞᱚᱜᱚᱱ ᱢᱟᱪᱷᱟ ᱞᱤᱧ ᱦᱮᱡ ᱜᱚᱫ ᱮᱱᱟ, ᱵᱟᱥ ᱨᱮ ᱟᱹᱞᱤᱧᱟᱜ ᱡᱟᱦᱟᱸ ᱥᱩᱨ ᱜᱮ ᱜᱮᱴ ᱞᱤᱧ ᱛᱟᱦᱮᱱᱟ, ᱚᱸᱰᱮ ᱠᱷᱚᱱ ᱜᱮ ᱨᱩᱣᱟᱹᱲ ᱮᱱᱟ᱾ ᱛᱚ ᱵᱷᱤᱛᱤᱨ ᱯᱟᱥᱴᱟ ᱨᱮ ᱢᱚᱦᱚᱞ ᱫᱚ ᱠᱩᱲᱤ ᱜᱤᱫᱽᱨᱟᱹ ᱠᱚ ᱛᱟᱦᱮᱱᱟ, ᱩᱱ ᱫᱚ ᱪᱤᱠᱟ ᱵᱚᱱ ᱠᱚᱭᱚᱜ ᱜᱮ ᱵᱟᱹᱵᱤᱱ ᱫᱟᱲᱮᱭᱟᱜᱼᱟ, ᱚᱠᱟ ᱥᱮᱫ ᱚᱠᱟ ᱞᱮᱠᱟ ᱠᱩᱲᱤ ᱜᱤᱫᱽᱨᱟᱹ ᱠᱚ ᱪᱮᱫ ᱢᱟᱱᱮ ᱩᱱᱠᱩ ᱯᱟᱦᱴᱟ ᱧᱮᱞ ᱨᱮᱱᱟᱜ ᱞᱟᱹᱠᱛᱤ ᱦᱚᱸ ᱵᱟᱹᱱᱩᱜᱼᱟ᱾ ᱵᱟᱝ, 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 ᱪᱮᱫᱟᱜ ᱥᱮ ᱟᱹᱰᱤ ᱞᱮᱠᱟᱱᱟᱜ ᱩᱱᱠᱩ ᱟᱵᱚᱣᱟᱜ ᱤᱡᱽᱡᱚᱛ ᱨᱮᱱᱟᱜ ᱢᱟᱢᱞᱟ ᱠᱟᱛᱷᱟ ᱠᱟᱱᱟ, ᱦᱮᱸ ᱪᱮ? ᱛᱚ ᱚᱸᱰᱮ ᱡᱩᱫᱤ ᱠᱮᱢᱨᱟ ᱪᱟᱹᱞᱩᱜ ᱠᱟᱱᱟ, ᱱᱚᱣᱟ ᱟᱯᱮ ᱠᱟᱹᱡ ᱥᱩᱠ ᱵᱟᱯᱮ ᱵᱩᱡᱷᱟᱹᱣ ᱞᱟᱜᱼᱟ? ᱵᱟᱝ, ᱚᱱᱟ ᱥᱩᱠ ᱫᱚ ᱵᱟᱝ, ᱟᱞᱮ ᱢᱟ ᱥᱩᱠ ᱵᱟᱞᱮ ᱵᱩᱡᱷᱟᱹᱣ ᱞᱮᱫ ᱜᱮᱭᱟ᱾ ᱛᱚ ᱠᱩᱲᱤ ᱜᱤᱫᱽᱨᱟᱹ ᱦᱚᱸ ᱚᱱᱟ ᱢᱟᱱᱮ ᱥᱩᱠ ᱵᱟᱝ ᱠᱚ ᱵᱩᱡᱷᱟᱹᱣ ᱞᱮᱫ ᱛᱮ ᱚᱱᱮ ᱠᱮᱢᱨᱟ ᱥᱮᱫ ᱠᱚ ᱫᱟᱹᱲ ᱠᱮᱜᱼᱟ ᱥᱮ ᱠᱮᱢᱨᱟ ᱨᱮᱭᱟᱜ ᱠᱚ ᱩᱭᱦᱟᱹᱨ ᱠᱮᱜᱼᱟ ᱠᱚ᱾ ᱟᱨ ᱚᱸᱰᱮ ᱠᱷᱚᱱ ᱜᱮ ᱛᱚᱨᱠᱟ ᱛᱚᱨᱠᱤ ᱫᱚ ᱠᱟᱹᱴᱤᱡ ᱚᱱᱮ ᱮᱦᱚᱵ ᱤᱫᱤᱭᱮᱱᱟ᱾ ᱛᱚᱵᱮ ᱫᱚ ᱮᱦᱚᱵ ᱮᱱ ᱨᱮᱦᱚᱸ ᱢᱩᱪᱟᱹᱫ ᱫᱷᱟᱹᱵᱤᱡ ᱫᱚ ᱱᱚᱜᱼᱚᱭ ᱱᱟᱭᱛᱮ ᱱᱟᱯᱟᱭ ᱛᱮ ᱜᱟᱯᱟᱞᱢᱟᱨᱟᱣ ᱦᱩᱭᱮᱱ ᱜᱮᱭᱟ ᱟᱹᱠᱤᱱ ᱥᱟᱞᱟᱜ ᱛᱮ᱾ ᱚᱱᱟ ᱯᱚᱨᱛᱮ ᱥᱩᱨ ᱥᱟᱰᱜᱮ ᱦᱚᱲ ᱠᱚ ᱛᱟᱦᱮᱸ ᱠᱟᱱ ᱜᱮᱭᱟ ᱚᱸᱰᱮ᱾ ᱛᱟᱨᱯᱚᱨᱮ ᱡᱚᱛᱚᱣᱟᱜ ᱴᱷᱤᱠ ᱛᱮ ᱱᱟᱭᱛᱮ ᱱᱟᱯᱟᱭ ᱛᱮ ᱮᱱᱛᱮ ᱡᱚᱛᱚ ᱟᱯᱟᱱ ᱟᱹᱯᱤᱱ ᱦᱩᱭᱮᱱ ᱜᱮᱭᱟ᱾ ᱟᱨ ᱟᱹᱠᱤᱱ ᱠᱤᱱ ᱪᱟᱞᱟᱣᱮᱱ ᱜᱮᱭᱟ, ᱟᱞᱮ ᱦᱚᱸ ᱚᱱᱛᱮ ᱞᱮ ᱦᱮᱡ ᱮᱱᱟ᱾ ᱢᱟᱱᱮ ᱛᱟᱭᱚᱢ ᱛᱮ ᱟᱯᱚᱥ ᱨᱮ ᱥᱟᱱᱟᱢ ᱯᱮ ᱜᱟᱯᱟᱞᱢᱟᱨᱟᱣ᱾ ᱦᱮᱸ᱾ ᱛᱚ ᱟᱹᱵᱤᱱ ᱦᱚᱸ ᱚᱸᱰᱮ ᱜᱮᱵᱤᱱ ᱛᱟᱦᱮᱸ ᱠᱟᱱᱟ, ᱠᱤᱱᱛᱩ ᱟᱨᱦᱚᱸ ᱱᱚᱣᱟ ᱠᱟᱛᱷᱟ ᱦᱤᱡᱩᱜ ᱠᱟᱱᱟ, ᱯᱩᱞᱤᱥ ᱠᱚ ᱦᱮᱡ ᱮᱱᱟ, ᱟᱯᱮ ᱯᱮ ᱫᱟᱞᱮ ᱠᱟᱱᱟ, ᱯᱩᱞᱤᱥ ᱦᱮᱡ ᱠᱟᱛᱮ ᱯᱩᱞᱤᱥ ᱩᱱᱤ ᱵᱟᱧᱪᱟᱣ ᱠᱮᱫᱮᱭᱟᱭ, ᱱᱚᱣᱟ ᱠᱟᱛᱷᱟ ᱨᱮ ᱛᱤᱱᱟᱹᱜ ᱥᱟᱹᱨᱤ? ᱵᱟᱝ ᱜᱮ, ᱟᱞᱮ ᱚᱱᱠᱟᱱᱟᱜ ᱡᱤᱱᱤᱥ, ᱫᱟᱫᱟᱞ ᱡᱟᱝ ᱡᱤᱱᱤᱥ ᱜᱮ ᱵᱟᱝ ᱦᱩᱭ ᱦᱮᱡ ᱟᱠᱟᱱᱟ᱾ ᱮᱱᱠᱷᱟᱱ ᱯᱩᱞᱤᱥ ᱛᱟᱯᱟᱝ ᱵᱮᱲᱟ ᱨᱮ ᱯᱩᱞᱤᱥ ᱠᱚ ᱦᱮᱡ ᱦᱚᱪᱚᱜᱼᱟ? ᱛᱟᱯᱟᱝ ᱫᱚ, ᱛᱟᱯᱟᱝ ᱢᱟ ᱵᱟᱭ ᱦᱩᱭ ᱠᱟᱱᱟ ᱵᱤᱱ ᱞᱟᱹᱭᱮᱜᱼᱟ᱾ ᱢᱟ, ᱛᱟᱯᱟᱝ ᱠᱚᱫᱚ ᱵᱟᱝ ᱦᱩᱭ ᱠᱟᱱᱟ᱾ ᱱᱚᱣᱟ ᱜᱷᱚᱴᱚᱱ ᱡᱟᱦᱟᱸ ᱦᱩᱭᱱᱟ, ᱡᱟᱦᱟᱸ ᱥᱟᱢᱱᱟ ᱛᱮ ᱦᱮᱡ ᱮᱱᱟ, ᱚᱸᱰᱮᱱᱤᱡ ᱨᱤᱯᱳᱨᱴᱟᱨᱟᱜ ᱡᱟᱦᱟᱸ ᱨᱳᱞ ᱯᱞᱮ ᱛᱟᱦᱮᱸ ᱠᱟᱱᱟ, ᱟᱹᱵᱤᱱᱟᱜ ᱵᱤᱪᱟᱹᱨ ᱛᱮ ᱛᱤᱱᱟᱹᱜ ᱴᱷᱤᱠ ᱪᱮ ᱵᱟᱹᱲᱤᱡ, ᱪᱮᱫ ᱮ ᱠᱟᱹᱢᱤ ᱠᱟᱜᱼᱟ? ᱟᱹᱞᱤᱧᱟᱜ ᱵᱤᱪᱟᱹᱨ ᱫᱚ ᱟᱹᱠᱤᱱ ᱱᱤᱛᱚᱜ ᱫᱚ ᱯᱳᱭᱞᱳ ᱯᱳᱭᱞᱳ ᱫᱚ ᱴᱷᱤᱠ ᱠᱤᱱ ᱠᱟᱹᱢᱤ ᱠᱟᱜᱼᱟ, ᱛᱟᱭᱚᱢ ᱛᱮ ᱚᱱᱮ ᱫᱚᱢᱮ ᱮᱠᱥᱮᱥ, ᱡᱟᱦᱟᱸ ᱠᱤᱱ ᱮᱠᱥᱮᱥ ᱤᱫᱤ ᱠᱮᱫᱟ ᱱᱚᱜᱼᱚᱭ ᱠᱩᱠᱞᱤ ᱨᱮ, ᱟᱨ ᱚᱱᱟ ᱠᱩᱠᱞᱤ ᱨᱮ ᱵᱟᱨᱚᱝᱵᱟᱨ ᱮᱴᱟᱜ ᱮᱴᱟᱜ ᱠᱤᱱ ᱠᱩᱠᱞᱤ ᱠᱟᱱᱟ ᱠᱤᱱ, ᱡᱟᱦᱟᱸ ᱠᱤ ᱟᱯᱱᱟᱨ ᱫᱚ ᱧᱤᱫᱟᱹ ᱡᱟᱝ ᱡᱟᱹᱯᱤᱫ ᱦᱩᱭ ᱠᱟᱱᱟ ᱟᱨ ᱡᱟᱹᱯᱤᱫ ᱦᱩᱭ ᱠᱟᱱᱟ᱾ ᱛᱚ ᱟᱹᱞᱤᱧ ᱥᱟᱞᱟᱜ ᱵᱟᱝ, ᱡᱟᱛᱨᱟ ᱠᱚᱢᱤᱴᱤ ᱥᱟᱞᱟᱜ ᱵᱟᱝ ᱨᱚᱯᱚᱲ ᱠᱟᱛᱮ ᱵᱟᱨ ᱵᱟᱨ ᱟᱹᱞᱤᱧ ᱥᱟᱞᱟᱜ ᱜᱮ ᱜᱚᱞᱯᱷᱚ ᱠᱟᱱᱟ ᱠᱤᱱ᱾ ᱛᱚᱵᱮ ᱚᱱᱠᱟ ᱫᱚ ᱩᱱᱠᱤᱱ ᱦᱚᱸ ᱟᱹᱰᱤ ᱥᱟᱨᱦᱟᱣ, ᱢᱤᱫᱴᱟᱝ ᱟᱵᱚ ᱱᱚᱣᱟ ᱥᱚᱢᱟᱡᱽ ᱥᱟᱶᱛᱟ ᱤᱫᱤ ᱠᱟᱛᱮ ᱠᱤᱱ ᱠᱟᱹᱢᱤᱭᱮᱫᱼᱟ᱾ ᱛᱚᱵᱮ ᱫᱚ ᱵᱟᱹᱲᱛᱤ ᱩᱱᱠᱤᱱ ᱠᱤᱱ ᱡᱟᱦᱟᱸ ᱠᱤᱱ ᱴᱚᱨᱪᱟᱨ ᱠᱮᱫ ᱞᱤᱧᱟ, ᱚᱸᱰᱮ ᱠᱷᱚᱱ ᱜᱮ ᱚᱱᱮᱠ ᱛᱚᱨᱠᱚ ᱠᱚᱫᱚ ᱮᱦᱚᱵ ᱵᱟᱲᱟᱭ ᱠᱟᱱᱟ᱾ ᱦᱮᱸ᱾ ᱦᱳᱭ, ᱚᱱᱟ ᱢᱟ ᱠᱟᱛᱷᱟ ᱠᱟᱱ ᱜᱮᱭᱟ᱾ ᱟᱫᱚ ᱱᱚᱜᱼᱚᱭ ᱱᱤᱛᱚᱜ ᱱᱚᱣᱟ ᱥᱟᱱᱟᱢ ᱯᱟᱲᱟ ᱨᱮ ᱠᱷᱚᱵᱚᱨ ᱯᱟᱥᱱᱟᱜ ᱠᱟᱱᱟ ᱡᱮ ᱞᱤᱴᱟᱹ ᱜᱚᱸᱥᱟᱭ ᱚᱯᱮᱨᱟ ᱜᱩᱱᱰᱟ ᱠᱟᱱᱟᱭ, ᱫᱟᱞᱮᱫ ᱠᱚᱣᱟᱭ, ᱛᱚᱞᱮᱫ ᱠᱚᱣᱟᱭ, ᱵᱮᱝᱜᱚᱞ ᱨᱮ ᱵᱟᱵᱚᱱ ᱯᱨᱳᱜᱨᱟᱢ ᱦᱚᱪᱚᱭᱟ, ᱟᱠᱚ ᱫᱚ ᱳᱰᱤᱥᱟ ᱠᱷᱚᱱ ᱱᱚᱰᱮ ᱦᱮᱡ ᱠᱟᱛᱮ ᱱᱚᱰᱮ ᱠᱚ ᱵᱚᱨᱵᱟᱫᱮᱫ ᱠᱚᱣᱟ, ᱱᱚᱣᱟ ᱞᱮᱠᱟᱱ ᱢᱚᱦᱚᱞ ᱛᱮᱦᱮᱧ ᱪᱟᱞᱟᱜ ᱠᱟᱱᱟ ᱡᱮ, ᱟᱨ ᱥᱟᱱᱟᱢ ᱯᱟᱲᱟ ᱱᱚᱝᱠᱟᱱᱟᱜ ᱢᱮᱥᱮᱡᱽ ᱥᱮᱱ ᱪᱟᱵᱟ ᱟᱠᱟᱱᱟ᱾ ᱛᱚ ᱱᱚᱣᱟ ᱞᱮᱠᱟᱱ ᱢᱮᱥᱮᱡᱽ ᱡᱮᱛᱮ ᱵᱮᱲᱟ ᱱᱤᱛᱚᱜ ᱜᱩᱨᱞᱟᱹᱜ ᱠᱟᱱᱟ, ᱟᱹᱵᱤᱱ ᱨᱮᱱ ᱡᱟᱦᱟᱸ ᱫᱚᱨᱥᱚᱠ ᱠᱚ ᱢᱮᱱᱟᱜ ᱟᱠᱟᱫ ᱠᱚᱣᱟ, ᱡᱟᱦᱟᱸ ᱞᱤᱴᱟᱹ ᱜᱚᱸᱥᱟᱭ ᱚᱯᱮᱨᱟ ᱟᱸᱡᱚᱢ ᱞᱮᱠᱷᱟᱱ ᱩᱱᱠᱩᱣᱟᱜ ᱢᱚᱱᱮ ᱡᱤᱣᱤ ᱨᱮ ᱨᱟᱹᱥᱠᱟᱹ ᱨᱮᱱᱟᱝ ᱢᱤᱫᱴᱟᱝ ᱵᱟᱦᱟ ᱡᱷᱟᱨᱱᱟ ᱞᱤᱸᱡᱤᱱᱟ, ᱩᱱᱠᱩ ᱛᱮᱦᱮᱧ ᱡᱩᱫᱤ ᱱᱚᱝᱠᱟᱱ ᱠᱷᱚᱵᱚᱨ ᱠᱚ ᱟᱸᱡᱚᱢᱟ, ᱱᱟᱥᱮ ᱟᱠᱚᱣᱟᱜ ᱢᱚᱱᱮ ᱡᱤᱣᱤ ᱨᱮ ᱫᱩᱠ ᱡᱟᱱᱟᱢᱚᱜ ᱠᱟᱱᱟ᱾ ᱟᱹᱵᱤᱱ ᱩᱱᱠᱩ ᱪᱮᱫ ᱵᱤᱱ ᱢᱮᱛᱟ ᱠᱚᱣᱟ? ᱵᱮᱥ, ᱟᱹᱞᱤᱧ ᱫᱚ ᱱᱤᱭᱟᱹ ᱜᱮᱞᱤᱧ ᱥᱟᱸᱫᱮᱥ ᱞᱤᱧ ᱮᱢ ᱟᱹᱞᱤᱧ᱾ ᱱᱚᱜᱼᱚᱭ ᱞᱤᱴᱟᱹ ᱜᱚᱸᱥᱟᱭ ᱚᱯᱮᱨᱟ ᱫᱚ ᱪᱟᱞᱟᱣᱮᱱ ᱤᱝᱨᱮᱡᱤ ᱢᱟᱹᱦᱤᱛ 2013 ᱠᱷᱚᱱ ᱜᱮ ᱞᱤᱴᱟᱹ ᱜᱚᱸᱥᱟᱭ ᱚᱯᱮᱨᱟ ᱡᱚᱱᱢᱚ ᱦᱩᱭ ᱟᱠᱟᱱᱟ᱾ ᱟᱨ ᱩᱱ ᱠᱷᱚᱱ ᱜᱮ ᱱᱚᱜᱼᱚᱭ ᱚᱯᱮᱨᱟ, ᱱᱚᱣᱟ ᱞᱤᱴᱟᱹ ᱜᱚᱸᱥᱟᱭ ᱚᱯᱮᱨᱟ ᱢᱟᱫᱽᱫᱷᱚᱢ ᱛᱮ ᱥᱮ ᱡᱟᱛᱨᱟ ᱢᱟᱫᱽᱫᱷᱚᱢ ᱛᱟᱞᱟᱨᱮ ᱵᱷᱟᱹᱜᱤ ᱡᱤᱱᱤᱥ ᱜᱮ ᱩᱫᱩᱜᱚᱜ ᱠᱟᱱᱟ, ᱡᱟᱨ ᱡᱚᱱᱱᱚ ᱱᱤᱛᱚᱝ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱥᱮ ᱟᱭᱳ ᱦᱚᱲ ᱥᱮ ᱵᱟᱵᱟ ᱦᱚᱲ ᱥᱟᱱᱟᱢ ᱠᱚ ᱞᱤᱴᱟᱹ ᱜᱚᱸᱥᱟᱭ ᱚᱯᱮᱨᱟ ᱧᱮᱞ ᱞᱟᱹᱜᱤᱫ ᱠᱚ ᱥᱟᱱᱟ ᱫᱚᱠᱚ ᱛᱟᱦᱮᱱ ᱠᱟᱱ ᱜᱮᱭᱟ᱾ ᱟᱨ ᱟᱥᱟ ᱛᱟᱦᱮᱱ ᱠᱟᱱᱟ ᱞᱤᱴᱟᱹ ᱜᱚᱸᱥᱟᱭ ᱚᱯᱮᱨᱟ ᱫᱚ ᱦᱤᱡᱩᱜ ᱠᱟᱱ ᱫᱤᱱ ᱨᱮ ᱚᱱᱠᱟ ᱜᱮ ᱞᱤᱴᱟᱹ ᱜᱚᱸᱥᱟᱭ ᱚᱯᱮᱨᱟ ᱢᱤᱫᱴᱮᱱ ᱮᱱᱮᱢ ᱛᱟᱦᱮᱱᱟ, ᱡᱟᱦᱟᱸ ᱢᱤᱫᱴᱟᱝ ᱥᱟᱶᱛᱟ ᱟᱹᱨᱤ ᱜᱟᱭᱟᱱ ᱢᱮᱱᱟᱜ ᱟᱠᱟᱫᱼᱟ, ᱟᱵᱚᱣᱟᱜ ᱥᱟᱶᱛᱟ ᱨᱮᱭᱟᱜ ᱡᱤᱱᱤᱥ ᱜᱮ ᱩᱫᱩᱜᱚᱜᱼᱟ ᱢᱮᱱᱛᱮ ᱞᱤᱧ ᱟᱥᱟ ᱛᱟᱦᱮᱱ ᱠᱟᱱᱟ᱾ ᱟᱨ ᱥᱟᱱᱟᱢ ᱠᱚ ᱢᱟᱲᱟᱝ ᱞᱮᱠᱟ ᱜᱮᱞᱤᱧ ᱨᱟᱹᱥᱠᱟᱹ ᱦᱚᱪᱚ ᱯᱮᱭᱟ ᱟᱨ ᱱᱤᱛᱚᱜ ᱦᱚᱸ ᱨᱟᱹᱥᱠᱟᱹ ᱨᱮᱵᱚᱱ ᱛᱟᱦᱮᱸ ᱦᱚᱪᱚ ᱯᱮ ᱜᱮᱭᱟᱞᱤᱧ᱾ ᱪᱚᱞᱚ, ᱱᱟᱯᱟᱭ ᱜᱮ᱾ ᱟᱨ ᱢᱤᱫ ᱠᱩᱠᱞᱤ ᱟᱹᱵᱤᱱ ᱴᱷᱮᱱ ᱡᱟᱱᱟᱢᱚᱜ ᱠᱟᱱᱟ᱾ ᱧᱮᱞ ᱵᱤᱱ, ᱩᱱᱠᱤᱱ ᱢᱟᱱᱚᱛᱟᱱ ᱫᱟ ᱦᱩᱞ ᱱᱤᱭᱩᱡᱽ ᱨᱮᱱ ᱨᱤᱯᱳᱨᱴᱟᱨ ᱦᱮᱡ ᱠᱟᱛᱮ ᱟᱹᱵᱤᱱ ᱴᱷᱮᱱ ᱱᱚᱣᱟ ᱠᱷᱟᱹᱛᱤᱨ ᱠᱤᱱ ᱦᱮᱡ ᱮᱱᱟ, ᱡᱟᱦᱟᱸ ᱟᱹᱵᱤᱱᱟᱜ ᱢᱚᱪᱟ ᱠᱷᱚᱱ ᱵᱟᱰᱟᱭᱚᱜ ᱠᱟᱱᱟ ᱡᱮ ᱡᱟᱛᱨᱟ ᱵᱚᱱᱫᱚᱭ ᱯᱮ, ᱡᱟᱛᱨᱟ ᱟᱞᱚᱯᱮ ᱠᱚᱨᱟᱣᱟ᱾ ᱢᱮᱱᱠᱷᱟᱱ ᱡᱟᱛᱨᱟ ᱢᱟ ᱩᱱ ᱡᱚᱦᱚᱜ ᱢᱟ ᱱᱟᱦᱟᱜ ᱵᱟᱝ, ᱚᱱᱟ ᱢᱟ ᱟᱹᱰᱤ ᱫᱤᱱ ᱢᱟᱲᱟᱝ ᱠᱷᱚᱱ ᱜᱮᱛᱚ ᱞᱤᱯᱷᱞᱮᱴ ᱯᱚᱯᱷᱞᱮᱴ, ᱡᱟᱦᱟᱸ ᱱᱚᱣᱟ ᱞᱟᱣᱩᱰ ᱥᱯᱤᱠᱟᱨ, ᱡᱟᱦᱟᱸ ᱢᱟᱭᱤᱠ ᱥᱟᱣᱩᱱᱰ ᱟᱛᱮᱱ, ᱢᱟᱱᱮ ᱠᱟᱞᱠᱟᱞᱮ ᱟᱛᱮᱱ ᱦᱚᱲ ᱦᱚᱯᱚᱱ ᱠᱚᱠᱚ ᱞᱟᱹᱭ ᱟᱠᱟᱱᱟ ᱡᱮ ᱯᱷᱟᱞᱱᱟ ᱪᱮ ᱤᱱᱟᱹ ᱫᱤᱱ ᱪᱮ ᱱᱤᱭᱟᱹ ᱫᱤᱱ ᱨᱮ ᱱᱚᱰᱮ ᱱᱟᱦᱟᱜ ᱡᱟᱛᱨᱟ ᱦᱩᱭᱩᱜᱼᱟ ᱢᱮᱱᱛᱮ᱾ ᱡᱚᱛᱚ ᱦᱚᱲ ᱜᱮᱛᱚ ᱠᱚ ᱵᱟᱰᱟᱭ ᱜᱮᱭᱟ, ᱟᱹᱠᱤᱱ ᱦᱚᱸᱠᱤᱱ ᱵᱟᱰᱟᱭ ᱡᱟᱦᱟᱱ ᱟᱠᱟᱫ ᱜᱮᱭᱟ᱾ ᱛᱚ ᱟᱹᱵᱤᱱ ᱫᱚ ᱢᱤᱫᱴᱤᱡ ᱢᱮᱱ ᱜᱟᱱᱚᱜᱼᱟ ᱡᱟᱛᱨᱟ ᱩᱫᱩᱜᱤᱡ ᱠᱟᱱᱟ ᱵᱤᱱ᱾ ᱟᱹᱵᱤᱱ ᱫᱚ ᱟᱨ ᱢᱤᱫ ᱦᱚᱲᱮ ᱫᱮᱞᱟ ᱟᱵᱤᱱᱟ᱾ ᱩᱱᱤ ᱛᱩᱞᱩᱡ ᱮᱜᱽᱨᱤᱢᱮᱱᱴ ᱦᱩᱭ ᱟᱠᱟᱱᱟ᱾ ᱛᱚ ᱡᱟᱦᱟᱸᱭ ᱡᱟᱛᱨᱟᱭ ᱦᱩᱭ ᱦᱚᱪᱚᱭᱮᱜᱼᱟ, ᱩᱱᱤ ᱫᱚ ᱚᱸᱰᱮᱱᱤᱡ ᱚᱨᱜᱟᱱᱟᱭᱡᱟᱨ ᱠᱚᱢᱤᱴᱤ ᱠᱟᱱᱟᱭ᱾ ᱛᱚ ᱛᱮᱦᱮᱧ ᱠᱚᱢᱤᱴᱤ ᱵᱟᱠᱷᱟᱱ ᱫᱚ ᱞᱳᱠᱟᱞ ᱯᱨᱚᱥᱟᱥᱚᱱ, ᱩᱱᱠᱩ ᱴᱷᱮᱱ ᱵᱟᱝ ᱥᱮᱱ ᱠᱟᱛᱮᱱ, ᱚᱸᱰᱮᱱᱤᱡ ᱚᱨᱜᱟᱱᱟᱭᱡᱟᱨ ᱠᱚᱢᱤᱴᱤ ᱴᱷᱮᱱ ᱵᱟᱝ ᱥᱮᱱ ᱠᱟᱛᱮᱱ, ᱥᱤᱫᱷᱟᱹ ᱟᱹᱵᱤᱱ ᱴᱷᱮᱱ ᱜᱮ ᱪᱮᱫᱟᱜ ᱮ ᱦᱮᱡ ᱮᱱᱟ? ᱠᱷᱟᱥ ᱠᱟᱛᱮᱱ ᱞᱤᱴᱟᱹ ᱜᱚᱸᱥᱟᱭ ᱚᱯᱮᱨᱟ ᱴᱷᱮᱱ ᱜᱮ ᱪᱮᱫᱟᱜ ᱮ ᱦᱮᱡ ᱮᱱᱟ? ᱱᱚᱣᱟ ᱤᱫᱤ ᱠᱟᱛᱮᱱ ᱡᱟᱦᱟᱱᱟᱜ ᱟᱹᱵᱤᱱ, ᱢᱟᱱᱮ, ᱪᱮᱫ ᱢᱮᱱ ᱥᱟᱱᱟ ᱵᱤᱱᱟ? ᱪᱮᱫ ᱚᱱᱠᱟᱱᱟᱜ ᱡᱟᱦᱟᱱᱟᱜ ᱯᱟᱨᱥᱚᱱᱟᱞ ᱫᱩᱥᱢᱟᱱᱤ ᱠᱤᱪᱷᱩ ᱞᱤᱴᱟᱹ ᱜᱚᱸᱥᱟᱭ ᱚᱯᱮᱨᱟ ᱪᱮᱛᱟᱱ ᱨᱮ? ᱵᱟᱝ, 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 ᱵᱟᱝ᱾ ᱦᱮᱸ, ᱟᱹᱞᱤᱧ ᱦᱚᱸ ᱚᱱᱟ ᱦᱚᱸ ᱵᱟᱹᱞᱤᱧ ᱪᱤᱱᱛᱟᱹ ᱫᱷᱟᱨᱚᱱ ᱫᱟᱲᱮᱭᱟᱜ ᱠᱟᱱᱟ, ᱥᱮ ᱟᱹᱞᱤᱧ ᱥᱟᱞᱟᱜ ᱪᱮᱫ ᱯᱟᱨᱥᱚᱱᱟᱞ ᱫᱩᱥᱢᱟᱱᱤ ᱛᱟᱹᱠᱤᱱ ᱢᱮᱱᱟᱜᱼᱟ᱾ ᱟᱹᱞᱤᱧ ᱦᱚᱸ ᱚᱱᱟ ᱫᱚ ᱵᱟᱹᱞᱤᱧ ᱢᱮᱱ ᱫᱟᱲᱮᱭᱟᱜ ᱠᱟᱱᱟ᱾ ᱪᱮᱫᱟᱜ, ᱪᱮᱫ ᱞᱟᱹᱜᱤᱫ ᱠᱤᱱ ᱦᱮᱡ ᱮᱱᱟ, ᱚᱱᱟ ᱫᱚ ᱵᱟᱹᱞᱤᱧ ᱢᱮᱱ ᱫᱟᱲᱮᱭᱟᱜ ᱠᱟᱱᱟ᱾ ᱛᱚ ᱵᱮᱥ, ᱟᱹᱞᱤᱧ ᱫᱚ ᱚᱱᱟ ᱡᱟᱛᱨᱟ ᱩᱫᱩᱜ ᱞᱤᱧ ᱪᱟᱞᱟᱣ ᱠᱟᱱᱟ, ᱟᱨ ᱮᱠᱢᱟᱛᱨᱚ ᱡᱟᱛᱨᱟ ᱠᱚᱢᱤᱴᱤᱭᱟᱜ ᱱᱮᱣᱛᱟ ᱵᱟᱨᱛᱮ ᱛᱮᱜᱮᱞᱤᱧ ᱥᱮᱴᱮᱨ ᱜᱚᱫ ᱞᱮᱱ ᱛᱟᱦᱮᱸᱜᱼᱟ᱾ ᱟᱨ ᱱᱚᱣᱟ ᱫᱚ ᱟᱹᱠᱤᱱᱟᱜ ᱵᱮᱯᱟᱨ ᱠᱟᱱᱟ, ᱪᱮᱫ ᱠᱟᱱ ᱛᱟᱹᱠᱤᱱᱟ ᱵᱟᱝ ᱠᱟᱱᱟ, ᱚᱱᱟ ᱫᱚ ᱮᱠᱢᱟᱛᱨᱚ ᱟᱹᱠᱤᱱ ᱠᱤᱱ ᱢᱮᱱ ᱫᱟᱲᱮᱭᱟᱜᱼᱟ᱾ ᱢᱟᱱᱮ ᱟᱹᱵᱤᱱ ᱠᱷᱩᱞᱟᱹ ᱠᱷᱩᱞᱤ ᱱᱚᱰᱮ ᱵᱤᱱ ᱞᱟᱹᱭ ᱥᱚᱫᱚᱨᱮᱜᱼᱟ ᱡᱮ ᱱᱚᱰᱮ ᱠᱳᱱᱳᱥᱤ ᱫᱟᱯᱟᱞ ᱵᱟᱭ ᱦᱮᱡ ᱟᱠᱟᱱᱟ, ᱛᱟᱯᱟᱢ ᱦᱚᱸ ᱵᱟᱝᱟ, ᱟᱨ ᱞᱤᱴᱟᱹ ᱜᱚᱸᱥᱟᱭ ᱚᱯᱮᱨᱟ ᱫᱚ ᱨᱤᱯᱳᱨᱴᱟᱨ ᱪᱮᱛᱟᱱ ᱨᱮ ᱛᱤ ᱫᱚ ᱵᱟᱭ ᱨᱟᱠᱟᱵ ᱟᱠᱟᱫᱼᱟ᱾ ᱵᱟᱝ᱾ ᱱᱚᱣᱟ ᱫᱚ ᱮᱠᱟᱞ ᱮᱠᱟᱞ ᱜᱮ ᱱᱟᱦᱟᱜ ᱟᱹᱞᱤᱧ ᱵᱟᱹᱞᱤᱧ ᱥᱤᱠᱟᱹᱨᱮᱜᱼᱟ᱾ ᱢᱮᱱ ᱜᱟᱱᱚᱜᱼᱟ, ᱟᱠᱚ ᱯᱟᱦᱴᱟ ᱠᱷᱚᱱ ᱡᱟᱦᱟᱸ ᱱᱤᱭᱩᱡᱽ ᱪᱟᱹᱞᱩ ᱟᱠᱟᱱᱟ, ᱚᱱᱟ ᱫᱚ ᱮᱲᱮ ᱜᱮᱭᱟ᱾ ᱦᱮᱸ, ᱚᱱᱟ ᱫᱚ ᱯᱩᱨᱟᱹᱴᱟ ᱜᱮ ᱮᱲᱮ ᱜᱮᱭᱟ᱾ ᱛᱚᱵᱮ ᱟᱹᱞᱤᱧᱟᱜ ᱢᱮᱱ ᱱᱚᱣᱟ ᱠᱟᱱᱟ, ᱦᱚᱭᱛᱳ ᱛᱮᱦᱮᱧ ᱟᱹᱠᱤᱱ ᱦᱚᱸᱠᱤᱱ ᱦᱚᱲ ᱠᱟᱱᱟ, ᱥᱟᱱᱛᱟᱲ ᱦᱚᱯᱚᱱ ᱠᱟᱱᱟ ᱠᱤᱱ, ᱟᱵᱚ ᱵᱚᱱ ᱦᱚᱲ ᱠᱟᱱ ᱜᱮᱭᱟ᱾ ᱟᱨ ᱱᱚᱣᱟ ᱵᱷᱟᱨᱚᱛ ᱫᱤᱥᱚᱢ ᱛᱟᱞᱟᱨᱮ ᱠᱤᱪᱷᱩ ᱠᱤᱪᱷᱩ ᱯᱚᱱᱚᱛ ᱠᱚᱨᱮ ᱟᱵᱚ ᱥᱟᱱᱛᱟᱲ ᱦᱚᱯᱚᱱ ᱜᱚᱴᱟ ᱜᱮ ᱢᱮᱱᱟᱜ ᱟᱠᱟᱫ ᱠᱚᱣᱟ᱾ ᱛᱚ ᱡᱟᱴᱩᱠᱩ ᱜᱮ ᱡᱟᱦᱟᱱᱟᱜ ᱜᱮ ᱦᱩᱭ ᱟᱠᱟᱱᱟ, ᱛᱮᱦᱮᱧ ᱟᱹᱞᱤᱧ ᱪᱮᱛᱟᱱ ᱨᱮ ᱫᱟᱞ ᱨᱮᱭᱟᱜ ᱢᱤᱫᱴᱟᱝ ᱟᱨᱳᱯ ᱠᱤᱱ ᱞᱟᱜᱟᱣ ᱟᱠᱟᱫᱼᱟ᱾ ᱛᱚᱵᱮ ᱟᱹᱞᱤᱧᱟᱜ ᱢᱮᱱ ᱫᱚ ᱱᱚᱣᱟ ᱠᱟᱱᱟ, ᱡᱟᱦᱟᱸ ᱜᱮ ᱦᱩᱭ ᱟᱠᱟᱱᱟ ᱵᱟᱝ ᱦᱩᱭ ᱟᱠᱟᱱᱟ, ᱛᱚ ᱟᱵᱚ ᱫᱚ ᱦᱚᱲ ᱠᱟᱱᱟ ᱵᱚᱱ, ᱥᱟᱱᱛᱟᱲ ᱦᱚᱯᱚᱱ ᱠᱟᱱᱟ ᱵᱚᱱ, ᱟᱨ ᱥᱟᱱᱛᱟᱲ ᱦᱚᱯᱚᱱ ᱦᱤᱡᱩᱜ ᱠᱟᱱ ᱫᱤᱱ ᱨᱮ ᱡᱩᱢᱤᱫ ᱵᱚᱱ ᱛᱟᱦᱮᱱ ᱢᱟ᱾ ᱟᱨ ᱱᱚᱣᱟ ᱡᱩᱢᱤᱫ ᱵᱚᱱ ᱛᱟᱦᱮᱱ ᱢᱟ ᱞᱟᱹᱜᱤᱫ ᱛᱮᱜᱮ ᱡᱟᱦᱟᱸ ᱜᱮ ᱦᱩᱭ ᱟᱠᱟᱱᱟ, ᱛᱚᱵᱮ ᱚᱱᱟ ᱫᱚ ᱟᱵᱚ ᱥᱟᱱᱛᱟᱲ ᱥᱟᱶᱛᱟ ᱛᱟᱞᱟ ᱨᱮᱱᱟᱝ ᱡᱟᱦᱟᱸ ᱜᱮ ᱢᱮᱱᱟᱜ ᱟᱠᱟᱫᱼᱟ, ᱢᱤᱫᱴᱟᱝ ᱫᱷᱚᱨᱚᱢ ᱟᱠᱷᱲᱟ ᱥᱮ ᱢᱟᱹᱡᱷᱤ ᱟᱠᱷᱲᱟ ᱥᱮ ᱯᱟᱨᱜᱟᱱᱟ ᱟᱠᱷᱲᱟ, ᱡᱟᱦᱟᱸ ᱛᱤᱱᱟᱹᱜ ᱜᱮ ᱜᱟᱹᱠᱷᱩᱲ ᱜᱚᱢᱠᱮ ᱢᱮᱱᱟᱜ ᱟᱠᱟᱫ ᱠᱚᱣᱟ, ᱥᱟᱶᱛᱟ ᱫᱚᱨᱚᱫᱤᱭᱟᱹ ᱠᱚ, ᱞᱟᱥᱮᱨ ᱦᱟᱛᱟᱝ ᱠᱚ, ᱵᱩᱫᱽᱫᱷᱤᱡᱤᱵᱤ ᱠᱚ, ᱥᱟᱱᱟᱢ ᱠᱚ ᱢᱤᱫ ᱴᱷᱮᱱ ᱫᱩᱲᱩᱵ ᱯᱟᱱᱛᱮ ᱠᱟᱛᱮᱫ, ᱜᱟᱞᱚᱪ ᱜᱚᱴᱟ ᱠᱟᱛᱮᱫ ᱵᱚᱱ ᱚᱱᱟ ᱫᱚᱵᱚᱱ ᱪᱤᱠᱟᱹᱲ ᱠᱟᱜ ᱠᱷᱟᱱ ᱜᱮ ᱟᱹᱰᱤ ᱜᱮ ᱱᱟᱯᱟᱭᱚᱜᱼᱟ᱾ ᱪᱚᱞᱚ, ᱟᱹᱰᱤ ᱱᱟᱯᱟᱭ ᱠᱟᱛᱷᱟ᱾ ᱛᱮᱦᱮᱧ ᱟᱵᱚ ᱥᱟᱞᱟᱜ ᱛᱮ ᱱᱚᱰᱮ ᱫᱩᱲᱩᱵ ᱞᱮᱱᱟ ᱠᱤᱱ ᱟᱵᱚᱭᱤᱡ ᱞᱚᱠᱷᱢᱚᱬ ᱦᱮᱢᱵᱨᱚᱢ ᱜᱚᱢᱠᱮ ᱛᱤᱠᱤᱱ, ᱡᱟᱦᱟᱸ ᱫᱚ ᱞᱤᱴᱟᱹ ᱜᱚᱸᱥᱟᱭ ᱚᱯᱮᱨᱟ ᱨᱤᱱᱤᱡ ᱢᱟᱱᱮ ᱢᱮᱱᱮᱡᱟᱨ, ᱵᱟᱝᱢᱟ MD, managing director ᱦᱚᱸ ᱠᱟᱱᱟ ᱠᱤᱱ᱾ ᱛᱮᱦᱮᱧ ᱱᱩᱠᱤᱱ ᱛᱩᱞᱩᱡ ᱟᱵᱚ ᱵᱚᱱ ᱧᱟᱯᱟᱢ ᱞᱮᱱᱟ ᱱᱚᱜᱼᱚᱭ ᱡᱮ ᱡᱟᱦᱟᱸ ᱜᱩᱨᱞᱟᱹᱜ ᱠᱟᱱ ᱢᱤᱫᱴᱟᱝ ᱢᱟᱢᱞᱟ, ᱡᱟᱦᱟᱸ ᱫᱚᱵᱚᱱ ᱢᱮᱱ ᱦᱚᱪᱚᱭᱮᱫᱼᱟ ᱱᱟᱦᱟᱜ ᱞᱤᱴᱟᱹ ᱜᱚᱸᱥᱟᱭ ᱚᱯᱮᱨᱟ ᱜᱩᱱᱰᱟ ᱞᱮᱠᱟᱭ ᱠᱟᱹᱢᱤ ᱠᱟᱱᱟ ᱟᱨ ᱨᱤᱯᱳᱨᱴᱟᱨ ᱠᱚᱭ ᱫᱟᱞ ᱛᱚᱞᱮᱫ ᱠᱚᱣᱟ᱾ ᱢᱮᱱᱠᱷᱟᱱ ᱱᱩᱠᱤᱱᱟᱜ ᱢᱚᱪᱟ ᱠᱷᱚᱱ ᱛᱮᱦᱮᱧ ᱵᱟᱰᱟᱭ ᱥᱟᱹᱨᱤᱭᱮᱱᱟ ᱡᱮ ᱡᱟᱦᱟᱸ ᱟᱨᱳᱯ ᱦᱮᱡ ᱞᱮᱱ ᱛᱟᱦᱮᱱ ᱫᱟ ᱦᱩᱞ ᱱᱤᱭᱩᱡᱽ ᱯᱟᱦᱴᱟ ᱠᱷᱚᱱ, ᱩᱱᱤ ᱨᱤᱯᱳᱨᱴᱟᱨ ᱠᱚ ᱫᱟᱞ ᱟᱠᱟᱫᱮᱭᱟ ᱪᱮ ᱢᱳᱵᱟᱭᱤᱞ ᱠᱚ ᱨᱮᱡ ᱟᱠᱟᱫᱮᱭᱟ, ᱢᱳᱵᱟᱭᱤᱞ ᱫᱚᱠᱚ ᱨᱮᱡ ᱟᱠᱟᱫᱮᱭᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱩᱱᱤ ᱪᱮᱛᱟᱱ ᱨᱮ ᱫᱟᱞ ᱫᱚ ᱵᱟᱝ ᱦᱩᱭ ᱟᱠᱟᱱᱟ, ᱱᱩᱠᱩ ᱵᱟᱝ ᱠᱚ ᱫᱟᱞ ᱟᱠᱟᱫᱮᱭᱟ ᱢᱮᱱᱛᱮ ᱞᱤᱴᱟᱹ ᱜᱚᱸᱥᱟᱭ ᱚᱯᱮᱨᱟ ᱠᱷᱚᱱ ᱱᱤᱥᱴᱟᱹ ᱯᱩᱥᱴᱟᱹ ᱠᱚ ᱞᱟᱹᱭ ᱵᱩᱴᱟᱹᱭᱮᱫᱼᱟ᱾ ᱟᱨ ᱚᱱᱟ ᱥᱟᱞᱟᱜ ᱛᱮ ᱢᱳᱵᱟᱭᱤᱞ ᱫᱚ ᱱᱚᱣᱟ ᱠᱷᱟᱹᱛᱤᱨ ᱠᱚ ᱨᱮᱡ ᱠᱮᱫᱮᱭᱟ, ᱡᱮᱛᱮ ᱵᱮᱲᱮ ᱩᱱᱠᱤᱱ ᱠᱮᱢᱮᱨᱟ ᱠᱤᱱ ᱪᱟᱹᱞᱩᱭᱮᱫ ᱛᱟᱦᱮᱱ, ᱢᱤᱫ ᱠᱮᱢᱮᱨᱟ ᱛᱮᱫᱚ ᱛᱤᱨᱞᱟᱹ ᱦᱚᱯᱚᱱ ᱠᱚ ᱡᱟᱦᱟᱸ ᱵᱟᱥ ᱨᱮᱠᱚ ᱛᱟᱦᱮᱸ ᱠᱟᱱᱟ, ᱚᱱᱟ ᱵᱟᱥ ᱪᱮᱛᱟᱱ ᱨᱮ ᱚᱸᱰᱮ ᱠᱮᱢᱮᱨᱟ ᱪᱟᱹᱞᱩᱜ ᱠᱟᱱ ᱛᱟᱦᱮᱱ, ᱟᱨ ᱩᱱᱠᱩ ᱛᱤᱨᱞᱟᱹ ᱦᱚᱯᱚᱱ ᱰᱨᱟᱢᱟ ᱨᱮᱱ ᱡᱟᱦᱟᱸ ᱰᱮᱱᱥᱟᱨ ᱦᱩᱭᱮᱱ ᱪᱮ ᱚᱠᱚᱭ ᱚᱠᱟ ᱞᱮᱠᱟᱱᱟᱜ ᱢᱟᱱᱮ ᱟᱠᱚ ᱨᱳᱞ ᱠᱚ ᱤᱫᱤ ᱟᱠᱟᱫᱼᱟ ᱱᱟᱦᱟᱜ ᱯᱟᱴᱷᱚᱠᱤᱭᱟᱹ ᱠᱚ, ᱩᱱᱠᱩ ᱦᱩᱭ ᱫᱟᱲᱮᱭᱟᱜᱼᱟ ᱚᱠᱟ ᱞᱮᱠᱟᱱ ᱚᱠᱛᱚ ᱨᱮᱪᱚᱝ ᱢᱮᱱᱟᱜ ᱟᱠᱟᱫ ᱠᱚ, ᱵᱟᱝ ᱫᱚ ᱦᱚᱨᱚᱜ ᱵᱟᱸᱫᱮ ᱠᱚᱠᱚ ᱵᱚᱫᱚᱞᱚᱜ ᱠᱟᱱ, ᱚᱱᱟ ᱵᱮᱲᱟ ᱠᱚᱨᱮ ᱦᱚᱸ ᱚᱱᱟ ᱚᱱᱠᱟ ᱢᱤᱫᱴᱟᱝ ᱚᱱᱟ ᱥᱩᱨ ᱛᱮ ᱠᱮᱢᱨᱟ ᱟᱹᱪᱩᱨᱚᱜ ᱠᱷᱟᱱ ᱩᱱᱠᱩ ᱦᱚᱸ ᱵᱚᱛᱚᱨ ᱫᱷᱟᱫᱚᱥ ᱦᱮᱡᱟᱫ ᱠᱚᱣᱟ, ᱡᱟᱦᱟᱸ ᱫᱟᱨᱟᱭ ᱛᱮ ᱩᱱᱠᱩ ᱛᱤᱨᱞᱟᱹ ᱦᱚᱯᱚᱱ ᱩᱱᱤ ᱠᱮᱢᱨᱟᱢᱮᱱ ᱠᱮ ᱠᱮᱢᱨᱟ ᱠᱚ ᱠᱚᱭ ᱠᱮᱫᱮᱭᱟ, ᱢᱳᱵᱟᱭᱤᱞ ᱠᱚ ᱠᱚᱭ ᱠᱮᱫᱮᱭᱟ᱾ ᱛᱟᱭᱚᱢ ᱛᱮ ᱵᱟᱫᱽ ᱨᱮ ᱟᱯᱚᱥ ᱜᱟᱯᱟᱞᱢᱟᱨᱟᱣ ᱥᱚᱢᱟᱫᱷᱟᱱ ᱮᱱ ᱵᱟᱫᱽ ᱚᱱᱟ ᱠᱚᱦᱚᱸ ᱠᱚ ᱫᱚᱥ, ᱢᱟᱱᱮ ᱠᱚ ᱪᱟᱞ ᱨᱩᱣᱟᱹᱲ ᱟᱠᱟᱫᱮᱭᱟ᱾ ᱟᱨ ᱱᱮᱭᱟᱣ ᱠᱷᱟᱹᱯᱟᱹᱨᱤᱭᱟᱹᱣ ᱞᱮᱠᱟᱱᱟᱜ ᱢᱟᱢᱞᱟ ᱚᱸᱰᱮ ᱜᱮ ᱜᱟᱯᱟᱞᱢᱟᱨᱟᱣ ᱠᱟᱛᱮᱱ ᱠᱚ ᱥᱩᱢᱟᱹᱫ ᱟᱠᱟᱫᱼᱟ ᱢᱮᱱᱛᱮ ᱢᱟᱱᱚᱛᱟᱱ ᱞᱚᱠᱷᱢᱚᱬ ᱦᱮᱢᱵᱨᱚᱢ ᱜᱚᱢᱠᱮ ᱛᱤᱠᱤᱱ ᱴᱷᱮᱱ ᱠᱷᱚᱱ ᱟᱵᱚ ᱠᱷᱚᱵᱚᱨ ᱵᱚᱱ ᱧᱟᱢ ᱟᱠᱟᱫᱼᱟ᱾ ᱟᱫᱚ ᱜᱚᱢᱠᱮ, ᱱᱚᱣᱟ ᱠᱚ ᱤᱫᱤ ᱠᱟᱛᱮᱱ ᱠᱚᱢᱤᱴᱤ ᱥᱟᱞᱟᱜ ᱫᱚᱥᱟᱨ ᱯᱚᱥᱟᱨ ᱯᱮ ᱜᱟᱯᱟᱞᱢᱟᱨᱟᱣ ᱞᱮᱱᱟ ᱠᱤ? ᱡᱟᱦᱟᱱᱟᱜ ᱠᱚ ᱱᱚᱝᱠᱟ ᱜᱷᱚᱴᱚᱱ ᱦᱩᱭᱱᱟ, ᱱᱚᱣᱟ ᱪᱮᱛᱟᱱ ᱨᱮ ᱡᱟᱦᱟᱱᱟᱜ ᱥᱚᱢᱟᱫᱷᱟᱱ ᱵᱟᱵᱚᱫ? ᱱᱚᱣᱟ ᱫᱚ ᱦᱮᱸ, ᱱᱟᱥᱮᱱᱟᱜ ᱫᱚ ᱜᱟᱯᱟᱞᱢᱟᱨᱟᱣ ᱦᱩᱭᱮᱱ ᱜᱮᱭᱟ᱾ ᱟᱨ ᱩᱱᱠᱩ ᱦᱚᱸᱠᱚ ᱱᱚᱝᱠᱟ ᱠᱚ ᱢᱮᱛᱟᱜ ᱞᱤᱧᱟ, "ᱢᱟ ᱜᱚᱢᱠᱮ, ᱟᱞᱮ ᱢᱟ ᱱᱚᱜᱼᱚᱭ ᱡᱟᱛᱟ ᱩᱫᱩᱜ ᱞᱮ ᱟᱹᱜᱩ ᱟᱠᱟᱫ ᱵᱮᱱᱟᱞᱮ, ᱛᱚᱵᱮ ᱟᱞᱮ ᱦᱚᱸ ᱟᱹᱵᱤᱱ ᱛᱟᱞᱟᱨᱮ ᱟᱹᱰᱤ ᱞᱟᱡᱟ ᱯᱟᱲᱟ ᱞᱮ ᱵᱩᱡᱷᱟᱹᱣᱮᱫᱼᱟ ᱡᱮ ᱩᱱᱟᱹᱜ ᱥᱟᱺᱜᱤᱧ ᱫᱤᱥᱚᱢ ᱠᱷᱚᱱ ᱟᱞᱮ ᱵᱤᱱ ᱱᱮᱣᱛᱟ ᱟᱠᱟᱫ ᱯᱮᱭᱟᱞᱮ, ᱡᱟᱛᱟ ᱯᱮ ᱩᱫᱩᱜᱟᱜ ᱞᱮᱭᱟ᱾ ᱱᱚᱜᱼᱚᱭ ᱥᱟᱱᱟᱢ ᱠᱚ ᱟᱞᱮ ᱱᱚᱣᱟ ᱴᱚᱴᱷᱟ ᱨᱮᱱ ᱥᱟᱱᱟᱢ ᱦᱚᱲ ᱟᱹᱵᱤᱱᱟᱜ ᱡᱟᱛᱟ ᱧᱮᱞᱛᱮ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ᱾ ᱛᱚᱵᱮ ᱟᱞᱮ ᱫᱟᱨᱟᱭ ᱛᱮᱢᱟ ᱱᱚᱜᱼᱚᱭ ᱡᱟᱦᱟᱸ ᱟᱹᱵᱤᱱ ᱡᱟᱛᱨᱟ ᱩᱫᱩᱜ ᱨᱮᱱᱟᱝ ᱡᱟᱦᱟᱸ ᱫᱟᱭᱤᱛᱛᱚ ᱞᱮ ᱦᱟᱛᱟᱣ ᱞᱮᱜᱼᱟ, ᱵᱮᱥᱛᱮ ᱦᱩᱭᱮᱱ ᱜᱮᱭᱟ, ᱠᱤᱱᱛᱩ ᱢᱩᱪᱟᱹᱫ ᱵᱮᱲᱟ ᱱᱚᱝᱠᱟ ᱦᱩᱭᱱᱟ ᱢᱮᱱᱛᱮ ᱟᱞᱮᱭᱟᱜ ᱠᱩᱠᱢᱩ ᱵᱟᱝ ᱛᱟᱦᱮᱸ ᱠᱟᱱᱟ᱾ ᱛᱚᱵᱮ ᱱᱚᱣᱟ ᱫᱚ ᱟᱹᱞᱤᱧ ᱯᱟᱦᱴᱟ ᱠᱷᱚᱱ ᱢᱤᱫᱴᱟᱝ ᱟᱥᱟ ᱛᱟᱦᱮᱱ ᱠᱟᱱᱟ, ᱦᱤᱡᱩᱜ ᱠᱟᱱ ᱫᱤᱱ ᱦᱚᱸ ᱱᱚᱝᱠᱟ ᱞᱮ ᱟᱹᱜᱩ ᱯᱮᱭᱟ, ᱠᱤᱱᱛᱩ ᱱᱚᱝᱠᱟᱱᱟᱜ ᱜᱷᱚᱴᱚᱱᱟ ᱠᱚᱫᱚ ᱵᱟᱞᱮ ᱧᱮᱞ ᱦᱚᱪᱚ ᱯᱮᱭᱟ ᱢᱮᱱᱛᱮ ᱠᱚ ᱞᱟᱹᱭᱟᱫ ᱞᱤᱧᱟ ᱠᱚ᱾ ᱪᱚᱞᱚ, ᱟᱹᱰᱤ ᱱᱟᱯᱟᱭ ᱠᱟᱛᱷᱟ᱾ ᱟᱫᱚ ᱱᱚᱜᱼᱚᱭ ᱯᱮ ᱟᱸᱡᱚᱢ ᱠᱮᱫ ᱜᱮᱭᱟ ᱡᱮ ᱟᱵᱚ ᱥᱟᱞᱟᱜ ᱱᱚᱜᱼᱚᱭ ᱞᱚᱠᱷᱢᱚᱬ ᱜᱚᱢᱠᱮ ᱛᱤᱠᱤᱱ ᱡᱚᱴᱟᱣ ᱨᱮ, ᱢᱟᱱᱮ ᱥᱟᱶ ᱨᱮᱠᱤᱱ ᱛᱟᱦᱮᱸ ᱠᱟᱱᱟ, ᱟᱨ ᱱᱚᱣᱟ ᱨᱮᱱᱟᱜ ᱥᱟᱹᱨᱤ ᱟᱨ ᱯᱩᱥᱴᱟᱹᱣ ᱥᱟᱺᱦᱤᱡ ᱛᱮ ᱵᱟᱲᱟᱭᱮᱱᱟ ᱡᱮ ᱱᱚᱣᱟ ᱜᱷᱚᱴᱚᱱ ᱫᱚ ᱢᱟᱱᱮ ᱮᱲᱮ ᱜᱮᱭᱟ ᱟᱨ ᱱᱚᱝᱠᱟ ᱜᱷᱚᱴᱚᱱ ᱵᱟᱝ ᱦᱩᱭ ᱟᱠᱟᱱᱟ᱾ ᱢᱤᱫᱴᱟᱝ ᱞᱟᱹᱭ ᱪᱟᱞ ᱠᱟᱛᱷᱟ ᱞᱮᱠᱟᱛᱮ ᱚᱨ ᱵᱟᱲᱦᱟᱣ ᱠᱟᱹᱦᱱᱤ ᱟᱠᱟᱱᱟ ᱟᱨ ᱫᱤᱥᱚᱢ ᱡᱟᱠᱟᱛ ᱨᱮ ᱮᱲᱮ ᱠᱟᱛᱷᱟ ᱜᱮ ᱛᱮᱦᱮᱧ ᱜᱩᱨᱞᱮ ᱜᱩᱨᱞᱤ ᱯᱟᱥᱱᱟᱣ ᱟᱠᱟᱱᱟ᱾ ᱛᱮᱦᱮᱧ ᱱᱚᱰᱮ ᱠᱷᱚᱱ ᱠᱷᱟᱴᱚ ᱢᱟᱪᱷᱟᱛᱮ ᱟᱯᱮ ᱥᱟᱱᱟᱢ ᱠᱚ ᱞᱟᱹᱭ ᱥᱟᱱᱟᱧᱟ ᱡᱮ ᱱᱤᱢ ᱫᱟᱨᱮᱢ ᱨᱩᱠᱩᱭᱟ, ᱚᱸᱰᱮ ᱫᱚ ᱩᱞ ᱡᱚ ᱫᱚ ᱵᱟᱭ ᱧᱩᱨᱩᱜᱼᱟ, ᱪᱮ ᱩᱞ ᱫᱟᱨᱮ ᱨᱮᱢ ᱨᱩᱠᱩᱭᱟ, ᱚᱸᱰᱮ ᱫᱚ ᱱᱤᱢ ᱡᱚ ᱦᱚᱸ ᱵᱟᱭ ᱧᱩᱨᱩᱜᱼᱟ᱾ ᱩᱞ ᱡᱚᱢ ᱥᱟᱱᱟᱢ ᱠᱷᱟᱱ ᱫᱚ ᱩᱞ ᱫᱟᱨᱮ ᱜᱮ ᱨᱩᱠᱩ ᱦᱩᱭᱟᱢᱟ, ᱟᱨ ᱱᱤᱢ ᱦᱟᱞᱟᱝ ᱥᱟᱱᱟᱢ ᱠᱷᱟᱱ ᱫᱚ ᱱᱤᱢ ᱫᱟᱨᱮ ᱜᱮ ᱨᱩᱠᱩ ᱦᱩᱭᱟᱢᱟ᱾ ᱛᱮᱦᱮᱧ ᱱᱚᱰᱮ ᱫᱟ ᱦᱩᱞ ᱱᱤᱭᱩᱡᱽ ᱜᱚᱢᱠᱮ ᱛᱤᱠᱤᱱᱟᱜ ᱢᱮᱱ ᱟᱨ ᱟᱨᱚᱯ ᱡᱟᱦᱟᱸ ᱵᱟᱰᱟᱭ ᱧᱟᱢᱚᱜ ᱠᱟᱱᱟ ᱡᱮ ᱡᱟᱛᱨᱟ ᱵᱚᱱᱫᱚ ᱫᱚᱨᱠᱟᱨ, ᱡᱟᱛᱨᱟ ᱟᱞᱚ ᱠᱚᱨᱟᱜ ᱢᱟ᱾ ᱡᱟᱛᱨᱟ ᱠᱚᱨᱟᱣ ᱞᱮᱱᱠᱷᱟᱱ ᱫᱚ ᱱᱟᱣᱟ ᱯᱤᱲᱦᱤ ᱠᱚᱣᱟᱜ ᱮᱢᱟᱱ ᱛᱮᱢᱟᱱ ᱟᱠᱚᱣᱟᱜ ᱛᱟᱲᱟᱢ ᱰᱟᱦᱟᱨ ᱨᱮ ᱩᱱᱠᱩ ᱠᱚ ᱮᱴᱟᱜᱚᱜ ᱠᱟᱱᱟ, ᱡᱟᱦᱟᱸ ᱫᱟᱨᱟᱭ ᱛᱮ ᱚᱥᱟᱱᱛᱤ ᱯᱷᱟᱭᱞᱟᱜ ᱠᱟᱱᱟ᱾ ᱥᱟᱞᱟᱜ ᱛᱮ ᱳᱰᱤᱥᱟ ᱠᱷᱚᱱ ᱵᱮᱝᱜᱚᱞ ᱛᱮᱠᱤᱱ ᱦᱤᱡᱩᱜ ᱠᱟᱱᱟ ᱟᱨ ᱵᱮᱝᱜᱚᱞ ᱨᱮᱱ ᱡᱩᱵᱟ ᱯᱤᱲᱦᱤ ᱠᱚᱠᱤᱱ ᱵᱚᱨᱵᱟᱫ ᱠᱟᱠᱚ ᱠᱟᱱᱟ᱾ ᱱᱚᱣᱟ ᱞᱮᱠᱟᱱ ᱢᱤᱫᱴᱟᱝ ᱢᱟᱢᱞᱟ ᱠᱟᱱᱟ᱾ ᱛᱚ ᱛᱮᱦᱮᱧ ᱚᱠᱚᱭ ᱡᱟᱛᱨᱟᱭ ᱠᱚᱨᱟᱣ ᱦᱚᱪᱚᱭᱮᱫᱼᱟ? ᱞᱤᱴᱟᱹ ᱜᱚᱸᱥᱟᱭ ᱚᱯᱮᱨᱟ ᱫᱚ ᱡᱟᱛᱨᱟᱭ ᱩᱫᱩᱜᱟ, ᱢᱮᱱᱠᱷᱟᱱ ᱱᱩᱭᱟᱜ ᱫᱟᱨᱟᱭ ᱛᱮ ᱚᱸᱰᱮ ᱢᱟᱛᱚ ᱵᱟᱝᱟ, ᱱᱩᱭ ᱫᱚ ᱢᱤᱫᱴᱤᱡ ᱱᱮᱣᱛᱟ ᱞᱮᱠᱟᱛᱮ ᱤᱱᱵᱷᱟᱭᱤᱴ ᱟᱛᱮᱱ ᱠᱚ ᱤᱫᱤ ᱟᱠᱟᱫᱮᱭᱟ᱾ ᱤᱫᱤᱭᱤᱡ ᱫᱚ ᱠᱟᱱᱟᱭ ᱠᱚᱢᱤᱴᱤ ᱠᱟᱱᱟᱭ᱾ ᱠᱚᱢᱤᱴᱤ ᱛᱮᱦᱮᱧ ᱚᱱᱩᱢᱚᱛᱤ ᱚᱠᱚᱭ ᱮᱢ ᱟᱠᱟᱫᱮᱭᱟ ᱡᱟᱛᱨᱟ ᱠᱚᱨᱟᱣ ᱞᱟᱹᱜᱤᱫ ᱛᱮ? ᱞᱳᱠᱟᱞ ᱯᱨᱚᱥᱟᱥᱚᱱ, ᱭᱟ ᱛᱚ ᱠᱚᱞᱮᱠᱴᱚᱨ ᱦᱩᱭ ᱫᱟᱲᱮᱭᱟᱜᱼᱟ, ᱭᱟ ᱛᱚ ᱛᱷᱟᱱᱟ ᱯᱨᱚᱵᱷᱟᱨᱤ ᱦᱩᱭ ᱫᱟᱲᱮᱭᱟᱜᱼᱟ᱾ ᱮᱱᱤᱣᱮ, ᱡᱟᱦᱟᱸᱭ ᱜᱮ ᱞᱳᱠᱟᱞ ᱯᱨᱚᱥᱟᱥᱚᱱ ᱢᱮᱱᱟᱜ ᱠᱚᱣᱟ, ᱩᱱᱠᱩᱣᱟᱜ ᱚᱱᱩᱢᱚᱛᱤ ᱛᱮ ᱠᱚᱢᱤᱴᱤ ᱪᱟᱞᱟᱜ ᱠᱟᱱᱟᱭ᱾ ᱟᱨ ᱠᱚᱢᱤᱴᱤ ᱠᱚᱣᱟᱜ ᱟᱸᱫᱮ ᱛᱮ ᱛᱮᱦᱮᱧ ᱱᱩᱭ ᱞᱤᱴᱟᱹ ᱜᱚᱸᱥᱟᱭ ᱚᱯᱮᱨᱟᱭ ᱪᱟᱞᱟᱜ ᱠᱟᱱᱟ᱾ ᱡᱩᱫᱤ ᱡᱟᱛᱨᱟ ᱵᱚᱱᱫᱚ ᱨᱮᱱᱟᱝ ᱥᱟᱹᱨᱤ ᱜᱮ ᱩᱱᱠᱩᱣᱟᱜ ᱩᱭᱦᱟᱹᱨ ᱵᱷᱟᱵᱽᱱᱟ ᱛᱟᱦᱮᱸ ᱠᱟᱱᱟ, ᱢᱟᱲᱟᱝ ᱠᱷᱚᱱ ᱦᱚᱸ ᱛᱚ ᱱᱚᱣᱟ ᱯᱨᱚᱪᱟᱨ ᱢᱟ ᱦᱩᱭᱩᱜ ᱠᱟᱱ ᱜᱮᱭᱟ, ᱩᱱ ᱨᱮᱜᱮ ᱛᱚ ᱦᱩᱱᱟᱹᱝ ᱚᱞ ᱟᱠᱟᱨ ᱛᱮ ᱞᱳᱠᱟᱞ ᱯᱨᱚᱥᱟᱥᱚᱱ ᱠᱚ ᱢᱮᱛᱟᱭᱟ ᱡᱮ ᱦᱤᱡᱩᱜ ᱠᱟᱱ ᱫᱤᱱ ᱨᱮ ᱮᱠᱡᱟᱢ ᱢᱮᱱᱟᱜᱼᱟ ᱪᱮ ᱪᱮᱫ ᱢᱮᱱᱟᱜᱼᱟ ᱪᱮ, ᱱᱚᱣᱟ ᱡᱟᱛᱨᱟ ᱥᱚᱢᱟᱡᱽ ᱨᱮ ᱚᱥᱟᱱᱛᱤ ᱠᱨᱤᱭᱮᱴᱮᱜᱼᱟ, ᱱᱚᱝᱠᱟᱱᱟᱜ ᱠᱟᱨᱡᱚᱠᱚᱞᱟᱯ ᱫᱚ ᱟᱞᱚ ᱦᱩᱭᱩᱜ ᱫᱚᱨᱠᱟᱨ, ᱵᱚᱱᱫᱚᱜ ᱢᱟ᱾ ᱵᱟᱠᱷᱟᱱ ᱫᱚ ᱚᱠᱚᱭ ᱠᱚᱢᱤᱴᱤ ᱱᱚᱝᱠᱟᱱᱟᱜ ᱮ ᱥᱟᱡᱟᱣ ᱥᱟᱯᱲᱟᱣᱮᱜᱼᱟ, ᱩᱱᱤ ᱠᱚᱢᱤᱴᱤ ᱜᱮᱛᱚ ᱚᱞ ᱟᱠᱟᱨ ᱛᱮᱠᱚ ᱩᱫᱩᱜ ᱥᱚᱫᱚᱨᱟᱭᱟ ᱡᱮ ᱱᱚᱣᱟ ᱞᱮᱠᱟᱱᱟᱜ ᱠᱟᱨᱡᱚᱠᱚᱞᱟᱯ ᱫᱚ ᱵᱚᱱᱫᱚᱜ ᱢᱟ᱾ ᱢᱮᱱᱠᱷᱟᱱ ᱛᱮᱦᱮᱧ ᱩᱱᱠᱤᱱ ᱢᱟᱱᱚᱛᱟᱱ ᱜᱚᱢᱠᱮ ᱛᱤᱠᱤᱱ ᱚᱱᱟ ᱠᱚᱢᱤᱴᱤ ᱪᱮ ᱟᱨ ᱵᱟᱝᱢᱟ ᱞᱳᱠᱟᱞ ᱯᱨᱚᱥᱟᱥᱚᱱ ᱴᱷᱮᱱ ᱵᱟᱝ ᱠᱟᱛᱮᱱ ᱥᱤᱫᱷᱟᱹ ᱥᱤᱫᱷᱟᱹ ᱛᱮᱦᱮᱧ ᱞᱤᱴᱟᱹ ᱜᱚᱸᱥᱟᱭ ᱚᱯᱮᱨᱟ ᱨᱤᱱ ᱟᱵᱚ ᱡᱟᱦᱟᱸ ᱠᱟᱨᱡᱚᱠᱚᱨᱛᱟ ᱢᱮᱱᱟᱜ ᱟᱠᱟᱫ ᱠᱚᱣᱟ, ᱩᱱᱠᱩ ᱴᱷᱮᱱ ᱦᱮᱡ ᱠᱟᱛᱮᱱ ᱡᱟᱦᱟᱸ ᱱᱚᱰᱮ ᱧᱟᱯᱟᱢ ᱦᱩᱭᱱᱟ ᱟᱨ ᱠᱟᱛᱷᱟ ᱪᱮᱛᱟᱱ ᱨᱮ ᱨᱚᱯᱚᱴᱟᱜ, ᱢᱟᱱᱮ ᱨᱟᱯᱟᱪᱟᱜ ᱦᱩᱭᱱᱟ, ᱱᱚᱣᱟ ᱜᱮ ᱛᱮᱦᱮᱧ ᱢᱤᱫᱴᱟᱝ ᱩᱭᱦᱟᱹᱨ ᱵᱷᱟᱵᱽᱱᱟ ᱞᱮᱠᱟᱱ ᱟᱹᱰᱤ ᱢᱟᱨᱟᱝ ᱢᱤᱫᱴᱟᱝ ᱢᱚᱦᱚᱞ ᱛᱤᱸᱜᱩ ᱨᱟᱠᱟᱵ ᱟᱠᱟᱱᱟ᱾ ᱟᱫᱚ ᱢᱟ ᱟᱹᱞᱤᱧ ᱪᱮ ᱱᱚᱣᱟ ᱟᱵᱚ ᱥᱟᱨᱱᱟ ᱢᱤᱰᱤᱭᱟ ᱥᱟᱞᱟᱜ ᱥᱟᱱᱟᱢ ᱠᱚ ᱡᱩᱲᱟᱹᱣ ᱨᱮ ᱛᱟᱦᱮᱱ ᱢᱟ ᱟᱨ ᱫᱮᱥ ᱟᱨ ᱫᱤᱥᱚᱢ ᱨᱮᱱᱟᱜ ᱥᱟᱹᱨᱤ ᱥᱚᱛ ᱵᱮᱣᱨᱟ ᱵᱟᱲᱟᱭ ᱨᱮ ᱡᱮᱢᱚᱱ ᱚᱠᱚᱭ ᱦᱚᱸ ᱟᱞᱚᱵᱚᱱ ᱛᱟᱭᱚᱢ ᱠᱚᱜ ᱢᱟ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱞᱟᱜ ᱛᱮ ᱟᱹᱞᱤᱧᱤᱡ ᱠᱮᱢᱨᱟᱢᱮᱱ ᱟᱱᱤᱯᱟ ᱦᱮᱢᱵᱨᱚᱢ ᱛᱮᱦᱮᱧ ᱱᱚᱣᱟ ᱞᱤᱴᱟᱹ ᱜᱚᱸᱥᱟᱭ ᱟᱠᱷᱲᱟ ᱵᱟᱝᱢᱟ ᱡᱷᱚᱨᱟᱰᱤ, ᱢᱚᱭᱩᱨᱵᱷᱚᱸᱡᱽ ᱠᱷᱚᱱ ᱥᱟᱨᱱᱟ ᱢᱤᱰᱤᱭᱟ ᱳᱰᱤᱥᱟ᱾